ᱵᱷᱟᱨᱚᱛ ᱢᱟ ᱫᱤᱥᱚᱢ ᱨᱮ ᱦᱟᱯᱲᱟᱢ ᱠᱚᱣᱟᱜ ᱡᱩᱜᱽ ᱨᱮ ᱥᱟᱡᱟᱣ ᱛᱟᱦᱮᱸ ᱠᱟᱱ ᱵᱤᱨ ᱵᱩᱨᱩ, ᱥᱟᱡᱟᱣ ᱛᱟᱦᱮᱸ ᱠᱟᱱ ᱵᱤᱨ ᱵᱩᱨᱩ, ᱡᱚᱜᱟᱣ ᱛᱟᱦᱮᱸ ᱠᱟᱱ ᱟᱯᱚᱱ ᱚᱲᱟᱜ᱾ ᱵᱤᱨ ᱵᱩᱨᱩ ᱛᱟᱦᱮᱸ ᱠᱟᱱᱟ, ᱥᱟᱡᱟᱣ ᱛᱟᱦᱮᱸ ᱠᱟᱱ ᱟᱛᱳ ᱚᱲᱟᱜ, ᱡᱚᱜᱟᱣ ᱛᱟᱦᱮᱸ ᱠᱟᱱ ᱟᱹᱨᱤᱪᱟᱹᱞᱤ᱾ ᱦᱟᱭᱨᱮ ᱱᱟᱦᱟᱜ ᱢᱟ ᱡᱩᱜᱽ ᱨᱮ ᱵᱤᱨ ᱵᱩᱨᱩ ᱪᱟᱵᱟᱭᱮᱱ, ᱥᱟᱱᱟᱢ ᱟᱛᱳ ᱚᱲᱟᱜ ᱱᱤᱥᱩᱱ ᱮᱱᱟ, ᱦᱟᱭᱨᱮ ᱱᱟᱹᱞᱤ ᱪᱟᱹᱞᱤ ᱱᱤᱞᱟᱹᱢᱚᱜ ᱠᱟᱱ᱾ ᱛᱮᱦᱮᱧ ᱱᱚᱰᱮ ᱵᱚᱱ ᱥᱮᱴᱮᱨ ᱟᱠᱟᱱ ᱯᱟᱨᱜᱟᱱᱟ ᱠᱚ, ᱢᱟᱹᱡᱷᱤ ᱠᱚ, ᱡᱚᱜᱽ ᱢᱟᱹᱡᱷᱤ ᱠᱚ, ᱱᱟᱭᱠᱮ ᱠᱚ, ᱵᱚᱭᱦᱟ ᱠᱚ, ᱟᱨ ᱵᱮᱝᱜᱚᱞ ᱠᱷᱚᱱ ᱠᱚ ᱦᱮᱡ ᱟᱠᱟᱱ ᱱᱩᱠᱩ ᱯᱮᱲᱟ ᱦᱚᱸ, ᱥᱟᱶᱛᱮ ᱵᱚᱭᱦᱟ ᱠᱚ, ᱜᱚ ᱟᱨ ᱢᱤᱥᱨᱟ ᱠᱚ, ᱢᱟᱨᱟᱝ ᱨᱮ ᱤᱧ ᱥᱮᱫ ᱠᱷᱚᱱ ᱟᱹᱰᱤ ᱟᱹᱰᱤ ᱜᱩᱰ ᱢᱚᱨᱱᱤᱝ ᱡᱚᱦᱟᱨ᱾ ᱟᱫᱚ ᱨᱚᱲ ᱞᱟᱦᱟᱨᱮ ᱱᱟᱥᱮᱭᱟᱜ ᱨᱚᱨᱚᱲ ᱥᱟᱱᱟᱭᱮᱫᱤᱧ ᱠᱟᱱᱟ ᱡᱮ ᱢᱤᱫ ᱫᱚᱢ ᱵᱚᱱ ᱠᱷᱟᱹᱞᱤ ᱢᱟᱨᱟᱝ ᱵᱩᱨᱩ ᱡᱤᱛᱠᱟᱹᱨ ᱦᱚᱦᱚᱭ ᱞᱮᱠ ᱛᱟᱵᱚᱱ᱾ ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱟᱫᱚ ᱟᱹᱰᱤ ᱮᱱᱟᱱ ᱠᱷᱚᱱ ᱯᱮ ᱪᱟᱨᱪᱟ ᱠᱮᱫᱟ, ᱟᱭᱢᱟ ᱞᱮᱠᱟᱱᱟᱜ ᱯᱮ ᱪᱟᱨᱪᱟ ᱠᱮᱫ ᱛᱟᱵᱚᱱᱟ᱾ ᱦᱤᱡᱩᱜ ᱨᱮᱧ ᱵᱤᱞᱚᱢ ᱠᱮᱫᱟ, ᱚᱱᱟ ᱨᱮᱭᱟᱜ ᱤᱠᱟᱹᱧ ᱠᱷᱚᱡᱚᱜ ᱠᱟᱱᱟ᱾ ᱟᱫᱚ ᱯᱟᱹᱦᱤᱞᱟᱜ ᱧᱮᱞᱟᱜ ᱵᱟᱝᱠᱷᱟᱱ ᱟᱸᱡᱚᱢᱟᱜ ᱠᱟᱛᱷᱟ ᱟᱵᱚ ᱴᱷᱮᱱ ᱢᱮᱱᱟᱜᱼᱟ᱾ ᱯᱟᱹᱦᱤᱞᱟᱜ ᱟᱭᱢᱟ ᱡᱤᱱᱤᱥ ᱵᱟᱵᱚᱱ ᱧᱮᱞ ᱟᱠᱟᱫ ᱨᱮᱦᱚᱸ, ᱢᱮᱱᱠᱷᱟᱱ ᱵᱚᱱ ᱟᱸᱡᱚᱢ ᱮᱫᱟ᱾ ᱟᱨ ᱚᱱᱟ ᱫᱤᱥᱟᱹ ᱛᱮ, ᱚᱱᱟ ᱧᱮᱞ ᱛᱮ, ᱚᱱᱟ ᱦᱩᱫᱤᱥ ᱛᱮ ᱱᱚᱣᱟ ᱫᱚᱵᱚᱱ ᱟᱱᱫᱟᱡ ᱮᱫᱟ ᱡᱮ ᱯᱟᱹᱦᱤᱞ ᱫᱚ ᱟᱵᱚ ᱫᱚ ᱟᱹᱰᱤ ᱢᱚᱡᱽ ᱵᱚᱱ ᱛᱟᱦᱮᱸ ᱠᱟᱱᱟ, ᱟᱵᱚᱣᱟᱜ ᱥᱟᱢᱟᱡᱤᱠ ᱵᱮᱵᱚᱥᱛᱷᱟ ᱟᱹᱰᱤ ᱢᱚᱡᱽ ᱛᱟᱦᱮᱸ ᱠᱟᱱᱟ, ᱟᱹᱨᱤᱪᱟᱹᱞᱤ ᱦᱚᱸ, ᱵᱚᱸᱜᱟ ᱵᱩᱨᱩ ᱦᱚᱸ ᱟᱹᱰᱤ ᱢᱚᱡᱽ ᱛᱟᱦᱮᱸ ᱠᱟᱱᱟ᱾ ᱚᱱᱟ ᱤᱭᱟᱹᱛᱮ ᱚᱲᱟᱜ ᱨᱮ ᱛᱚᱣᱟ ᱫᱟᱦᱤ ᱢᱟᱞ ᱡᱟᱞ ᱫᱷᱚᱱ ᱡᱚᱛᱚᱣᱟᱜ ᱞᱮᱠᱟᱛᱮ ᱯᱚᱨᱤᱯᱩᱨᱱ ᱵᱚᱱ ᱛᱟᱦᱮᱸ ᱠᱟᱱᱟ, ᱠᱮᱴᱮᱡ ᱵᱚᱱ ᱛᱟᱦᱮᱸ ᱠᱟᱱᱟ᱾ ᱢᱮᱱᱠᱷᱟᱱ ᱩᱱᱠᱩ ᱨᱮᱱ ᱦᱚᱲ ᱠᱟᱱ ᱜᱮᱭᱟ ᱵᱚᱱ ᱟᱵᱚ, ᱩᱱᱠᱩ ᱨᱮᱱ ᱢᱟᱭᱟᱝ ᱦᱟᱹᱴᱤᱧ ᱦᱚᱲ ᱠᱟᱱᱟ ᱵᱚᱱ ᱟᱵᱚ᱾ ᱛᱮᱦᱮᱧ ᱫᱚᱵᱚᱱ ᱪᱤᱠᱟᱹᱭᱮᱱᱟ? ᱟᱨ ᱛᱮᱦᱮᱧ ᱵᱚᱱ ᱧᱮᱞᱟ, ᱮᱴᱟᱜ ᱠᱚ ᱠᱷᱚᱱ ᱡᱚᱛᱚ ᱠᱷᱚᱱ ᱡᱟᱹᱥᱛᱤ ᱵᱚᱱ ᱵᱚᱨᱵᱟᱫ ᱠᱟᱱᱟ ᱟᱵᱚ ᱥᱟᱱᱛᱟᱲ ᱦᱚᱯᱚᱱ᱾ ᱡᱟᱦᱟᱸ ᱞᱮᱠᱟ ᱛᱮᱜᱮᱢ ᱧᱮᱞ, ᱵᱟᱝ ᱫᱚ ᱟᱹᱛᱩ ᱨᱮᱭᱟᱜ ᱥᱚᱝᱜᱚᱴᱷᱚᱱ ᱢᱮᱱᱟᱜᱼᱟ, ᱵᱟᱝ ᱫᱚ ᱚᱸᱰᱮ ᱢᱟᱹᱡᱷᱤ ᱠᱚᱣᱟᱜ ᱢᱟᱱ ᱢᱟᱱᱚᱛ ᱢᱮᱱᱟᱜᱼᱟ, ᱵᱟᱝ ᱫᱚ ᱯᱟᱨᱜᱟᱱᱟ ᱠᱚᱣᱟᱜ ᱢᱟᱱ ᱢᱟᱱᱚᱛ ᱢᱮᱱᱟᱜᱼᱟ᱾ ᱟᱨ ᱛᱮᱦᱮᱧ ᱚᱱᱟ ᱨᱮᱭᱟᱜ ᱱᱚᱛᱤᱡᱟ ᱠᱟᱱ ᱜᱮᱭᱟ, ᱛᱮᱦᱮᱧ ᱵᱚᱱ ᱵᱮᱨᱵᱟᱫᱚᱜ ᱠᱟᱱᱟ, ᱵᱮᱨᱵᱟᱫ ᱛᱮ ᱞᱟᱥᱴ ᱥᱴᱮᱡ ᱵᱚᱱ ᱦᱤᱡᱩᱜ ᱠᱟᱱᱟ᱾ ᱚᱱᱟ ᱞᱮᱠᱟᱛᱮ ᱛᱮᱦᱮᱧ ᱢᱟᱨᱟᱝ ᱵᱩᱨᱩᱭ ᱮᱵᱷᱮᱱ ᱟᱠᱟᱫ ᱵᱚᱱᱟ, ᱚᱠᱟ ᱵᱟᱵᱚᱱ ᱦᱩᱫᱤᱥ ᱟᱠᱟᱫ ᱛᱟᱦᱮᱱᱟ᱾ ᱛᱮᱦᱮᱧ ᱟᱵᱚ ᱢᱤᱫ ᱡᱩᱢᱤᱫ ᱨᱮᱭᱟᱜ ᱠᱟᱛᱷᱟ ᱵᱚᱱ ᱜᱟᱯᱟᱞᱢᱟᱨᱟᱜ ᱠᱟᱱᱟ, ᱥᱚᱢᱟᱡᱽ ᱵᱟᱧᱪᱟᱣ ᱨᱮᱭᱟᱜ ᱜᱟᱯᱟᱞᱢᱟᱨᱟᱜ ᱠᱟᱱᱟ ᱵᱚᱱ, ᱟᱵᱚᱣᱟᱜ ᱫᱷᱚᱨᱚᱢ, ᱟᱵᱚᱣᱟᱜ ᱯᱩᱡᱟᱹ ᱠᱚ ᱤᱛᱤᱦᱟᱥ ᱨᱮᱫᱚ ᱵᱟᱹᱱᱩᱜᱼᱟ, ᱢᱚᱪᱟ ᱨᱮ ᱢᱮᱱᱟᱜᱼᱟ᱾ ᱟᱫᱚ ᱠᱚᱢ ᱥᱮ ᱠᱚᱢ ᱱᱤᱛ ᱦᱚᱸ ᱟᱵᱚᱨᱮᱱ ᱦᱚᱲ ᱢᱮᱱᱟᱜ ᱠᱚᱣᱟ, ᱵᱟᱰᱟᱭ ᱦᱚᱲ, ᱢᱚᱬᱮ ᱠᱚ ᱛᱩᱨᱩᱭ ᱠᱚ ᱪᱤᱞᱤ ᱠᱟᱱᱟ ᱠᱚ, ᱫᱮᱵ ᱵᱚᱱ ᱠᱚ ᱪᱤᱞᱤ ᱠᱟᱱᱟ ᱠᱚ᱾ ᱟᱵᱚᱣᱟᱜ ᱢᱤᱫᱴᱮᱡ ᱥᱮᱨᱮᱧ ᱢᱮᱱᱟᱜᱼᱟ, ᱵᱟᱦᱟ ᱥᱮᱨᱮᱧ᱾ ᱵᱟᱦᱟ ᱥᱮᱨᱮᱧ ᱫᱚ ᱵᱟᱱᱟᱣ ᱠᱟᱛᱮ ᱫᱚ ᱵᱟᱱᱟᱣᱴᱤ ᱥᱮᱨᱮᱧ ᱫᱚ ᱵᱟᱢ ᱥᱮᱨᱮᱧ ᱫᱟᱲᱮᱭᱟᱜᱼᱟ᱾ ᱚᱱᱟ ᱥᱮᱨᱮᱧ ᱨᱮᱫᱚ ᱮᱠᱮᱱ ᱫᱮᱵ ᱵᱚᱱ ᱠᱚ ᱧᱩᱢᱩᱜᱚᱜ ᱠᱟᱱᱟ᱾ ᱟᱫᱚ ᱱᱤᱛ ᱦᱚᱸ ᱠᱮᱴᱮᱡᱚᱜ ᱦᱩᱭᱩᱜ ᱛᱟᱵᱚᱱᱟ, ᱱᱤᱛ ᱦᱚᱸ ᱪᱤᱨᱜᱟᱹᱞᱚᱜ ᱦᱩᱭᱩᱜ ᱛᱟᱵᱚᱱᱟ, ᱱᱤᱛ ᱦᱚᱸ ᱟᱵᱚᱣᱟᱜ ᱥᱚᱝᱜᱚᱴᱷᱚᱱ ᱵᱮᱱᱟᱣ ᱦᱩᱭᱩᱜ ᱛᱟᱵᱚᱱᱟ, ᱟᱨ ᱵᱟᱠᱷᱟᱱ ᱵᱚᱱ ᱪᱟᱵᱟᱜ ᱜᱮᱭᱟ᱾ ᱛᱮᱦᱮᱧ ᱡᱟᱦᱟᱸᱭ ᱢᱮᱛᱟᱭᱟ ᱡᱟᱭᱜᱟ ᱟᱞᱚᱢ ᱟᱹᱠᱷᱨᱤᱧᱟ, ᱢᱮᱛᱟᱢᱟᱭ ᱫᱮᱱ ᱡᱚᱢ ᱦᱚᱪᱚᱭᱤᱧ ᱢᱮ, ᱤᱧᱟᱹᱜ ᱡᱟᱭᱜᱟ ᱠᱟᱱᱟ᱾ ᱱᱚᱣᱟ ᱫᱚ ᱩᱱᱤᱭᱟᱜ ᱵᱚᱦᱚᱜ ᱠᱷᱚᱱ ᱪᱟᱵᱟᱭᱮᱱᱟ, ᱟᱵᱚᱣᱟᱜ ᱵᱚᱦᱚᱜ ᱠᱷᱚᱱ ᱪᱟᱵᱟᱭᱮᱱᱟ ᱡᱮ ᱱᱚᱣᱟ ᱡᱟᱭᱜᱟ ᱫᱚ ᱥᱤᱫᱩ ᱠᱟᱹᱱᱩᱣᱟᱜ ᱡᱟᱭᱜᱟ ᱠᱟᱱᱟ, ᱱᱚᱣᱟ ᱫᱚ ᱵᱤᱨᱥᱟ ᱵᱷᱟᱜᱽᱣᱟᱱᱟᱜ ᱡᱟᱭᱜᱟ ᱠᱟᱱᱟ, ᱱᱚᱣᱟ ᱫᱚ ᱛᱤᱞᱠᱟᱹ ᱵᱟᱵᱟᱣᱟᱜ ᱡᱟᱭᱜᱟ ᱠᱟᱱᱟ᱾ ᱱᱚᱣᱟ ᱫᱚ ᱦᱤᱲᱤᱧ ᱮᱱᱟ᱾ ᱟᱨ ᱱᱤᱛᱚᱜ ᱫᱚ ᱨᱚᱲ ᱨᱮᱭᱟᱜ ᱢᱟ ᱟᱹᱰᱤ ᱰᱷᱮᱨ ᱨᱚᱲ ᱢᱮᱱᱟᱜ ᱠᱟᱛᱷᱟ᱾ ᱛᱮᱦᱮᱧ ᱱᱚᱰᱮ ᱯᱮᱥᱟ ᱮᱠᱴ, ᱛᱮᱦᱮᱧ ᱫᱚ ᱪᱮᱫ ᱨᱚᱲ ᱮᱫᱟᱭ ᱵᱤᱫᱷᱟᱱ ᱥᱚᱵᱷᱟ ᱨᱮ? ᱱᱤᱭᱟᱹ ᱜᱤᱧ ᱢᱮᱱᱫᱟ, ᱠᱚᱢ ᱥᱮ ᱠᱚᱢ ᱚᱠᱟ ᱠᱟᱹᱱᱩᱱ ᱵᱟᱱᱟᱣ ᱵᱟᱱᱟᱭᱟ ᱦᱩᱣᱟ ᱢᱮᱱᱟᱜᱼᱟ, SPT act, CNT act ᱟᱨ ᱯᱮᱥᱟ ᱮᱠᱴ, 32 ᱣᱟᱞᱟ ᱠᱷᱟᱛᱤᱭᱟᱱ ᱢᱟ ᱠᱷᱮᱨ ᱚᱱᱟ ᱢᱟ ᱪᱮᱫ ᱪᱮᱠᱟᱭᱮᱫᱟ ᱵᱟᱭ ᱪᱮᱠᱟᱭᱮᱫᱟ᱾ ᱟᱫᱚ ᱛᱤᱦᱤᱧ ᱱᱚᱣᱟ ᱚᱠᱟ ᱠᱟᱹᱱᱩᱱ ᱚᱞᱨᱮᱰᱤ ᱵᱟᱱᱟ ᱵᱟᱱᱟᱭᱟ ᱦᱩᱣᱟ ᱢᱮᱱᱟᱜᱼᱟ, ᱟᱵᱚᱨᱮᱱ ᱦᱚᱲ ᱠᱚ ᱫᱟᱲᱮ ᱞᱮᱱᱟ, ᱟᱝᱨᱮᱡᱽ ᱥᱟᱶ ᱠᱚ ᱞᱟᱹᱲᱦᱟᱹᱭ ᱞᱮᱱᱟ, ᱩᱱ ᱚᱠᱛᱮ ᱨᱮᱠᱚ ᱢᱮᱱᱮᱫ ᱛᱟᱦᱮᱸᱫ ᱟᱝᱨᱮᱡᱽ ᱠᱷᱤᱞᱟᱯ ᱨᱮ ᱨᱚᱲ ᱵᱟᱢ ᱨᱚᱲ ᱫᱟᱲᱮᱭᱟᱜᱼᱟ, ᱞᱟᱹᱲᱦᱟᱹᱭ ᱢᱟ ᱟᱹᱰᱤ ᱥᱟᱺᱜᱤᱧ, ᱨᱚᱲ ᱦᱚᱸ ᱵᱟᱢ ᱨᱚᱲ ᱫᱟᱲᱮᱭᱟᱜᱼᱟ᱾ ᱟᱨ ᱱᱚᱣᱟ ᱦᱚᱸᱠᱚ ᱢᱮᱱᱮᱫ ᱛᱟᱦᱮᱱᱟ, ᱡᱩᱫᱤ ᱟᱝᱨᱮᱡᱽ ᱠᱷᱤᱞᱟᱯ ᱛᱮᱢ ᱨᱚᱲ ᱞᱮᱠᱷᱟᱱ ᱯᱚᱪᱷᱤᱢ ᱠᱷᱚᱱ ᱪᱟᱸᱫᱳᱭ ᱨᱟᱠᱟᱵᱼᱟ᱾ ᱚᱱᱟ ᱚᱠᱛᱮ ᱟᱵᱚᱨᱮᱱ ᱦᱚᱲ ᱛᱤᱞᱠᱟ ᱢᱟᱹᱡᱷᱤ ᱠᱞᱤᱵᱞᱮᱱᱰ ᱠᱚᱢᱤᱥᱚᱱᱟᱨ ᱛᱩᱧ ᱛᱮᱭ ᱜᱚᱡ ᱠᱮᱫᱮᱭᱟ᱾ ᱦᱚᱲ ᱠᱚ ᱥᱟᱢᱴᱟᱣ ᱦᱚᱪᱚᱜ ᱠᱟᱱ ᱛᱟᱦᱮᱸᱫ, ᱚᱱᱟ ᱨᱮᱭᱟᱜ ᱞᱟᱹᱲᱦᱟᱹᱭ ᱛᱟᱦᱮᱸ ᱠᱟᱱ᱾ ᱥᱤᱫᱚ ᱠᱟᱹᱱᱦᱩ ᱟᱹᱭᱩᱨ ᱨᱮ 40,000 ᱦᱚᱲ ᱠᱚ ᱫᱟᱲᱮᱭᱮᱱᱟ᱾ ᱡᱟᱹᱛᱤ ᱧᱩᱛᱩᱢ ᱛᱮ ᱚᱞ ᱟᱠᱟᱱᱟ ᱥᱟᱱᱛᱷᱟᱞ ᱯᱟᱨᱜᱟᱱᱟ᱾ ᱦᱟᱥᱟ ᱵᱷᱮᱜᱟᱨ ᱟᱠᱟᱱᱟ᱾ ᱛᱮᱦᱮᱧ ᱩᱱᱠᱤᱱ ᱪᱚᱞᱛᱮ ᱛᱮ ᱟᱵᱚᱨᱮᱱ ᱜᱩᱨᱩᱡᱤ, ᱟᱵᱚᱨᱮᱱ ᱦᱮᱢᱚᱱᱛ ᱥᱚᱨᱮᱱ ᱥᱮ ᱟᱵᱚ ᱠᱚ ᱛᱮᱦᱮᱧ ᱢᱤᱫᱴᱮᱱ ᱥᱴᱮᱡᱽ ᱵᱚᱱ ᱧᱟᱢ ᱟᱠᱟᱫ ᱨᱟᱡᱽᱱᱤᱛᱤ ᱨᱮᱭᱟᱜ᱾ ᱠᱟᱹᱪᱤ ᱨᱮᱭᱟᱜ ᱨᱟᱡᱽᱱᱤᱛᱤ ᱠᱮᱭᱟ᱾ ᱚᱠᱚᱭ ᱨᱟᱡᱽᱱᱤᱛᱤ ᱨᱮᱭᱟᱜ ᱥᱴᱮᱡᱽ ᱜᱮ ᱵᱟᱝ ᱧᱟᱢ ᱠᱮᱭᱟ᱾ ᱱᱤᱛ ᱦᱚᱸ ᱡᱩᱢᱤ ᱡᱟᱭᱜᱟ ᱛᱮᱦᱮᱧ ᱯᱮᱥᱟ ᱮᱠᱴ ᱵᱟᱝᱛᱮ ᱚᱸᱰᱮ ᱯᱚᱧᱪᱟᱭᱮᱛ ᱪᱩᱱᱟᱣ ᱦᱩᱭᱩᱜ ᱠᱟᱱᱟ᱾ ᱟᱨ ᱯᱚᱧᱪᱟᱭᱮᱛ ᱪᱩᱱᱟᱣ ᱨᱮ ᱪᱮᱫ ᱵᱚᱱ ᱧᱮᱞᱮᱫ ᱠᱟᱱᱟ? ᱛᱮᱦᱮᱧ ᱮᱴᱟᱜ ᱠᱚ ᱟᱵᱚ ᱦᱚᱲ ᱠᱚ ᱫᱤᱠᱩ ᱛᱮᱦᱮᱧ ᱠᱚ ᱦᱟᱛᱟᱣᱮᱫ ᱠᱚᱣᱟ᱾ ᱟᱨ ᱩᱱᱤ ᱢᱩᱠᱷᱤᱭᱟᱹ ᱛᱤᱸᱜᱩ ᱤᱫᱤ ᱠᱟᱱᱟ, ᱯᱨᱚᱢᱩᱠᱷ ᱵᱮᱱᱟᱜ ᱠᱟᱱᱟ, ᱡᱮᱞᱟ ᱯᱚᱨᱤᱥᱚᱫ ᱚᱫᱷᱭᱚᱠᱥ ᱵᱮᱱᱟᱜ ᱠᱟᱱᱟ᱾ ᱛᱮᱦᱮᱧ ᱥᱟᱦᱮᱵᱜᱚᱸᱡᱽ ᱡᱮᱞᱟ ᱨᱮ ᱚᱱᱟᱜᱮ ᱦᱩᱭ ᱠᱟᱱᱟ᱾ ᱮᱴᱟᱜ ᱡᱟᱹᱛ, ᱱᱚᱣᱟ ᱠᱷᱚᱱ ᱞᱟᱦᱟᱨᱮ ᱢᱤᱫᱴᱮᱡ ᱛᱟᱦᱮᱸ ᱠᱟᱱᱟ ᱵᱷᱚᱜᱚᱛ, ᱱᱤᱛᱚᱜ ᱫᱚ ᱢᱤᱫᱴᱮᱡ ᱡᱚᱞᱟ ᱠᱟᱱᱟ᱾ ᱦᱳᱭ ᱦᱚᱲ, ᱚᱠᱟᱨᱮ ᱢᱮᱫᱦᱟ ᱵᱚᱱ ᱧᱮᱞ ᱦᱚᱪᱚᱭᱟ? ᱚᱠᱚᱭ ᱴᱷᱮᱱ ᱵᱚᱱ ᱧᱮᱞ ᱦᱚᱪᱚᱭᱟ? ᱞᱟᱡᱟᱣ ᱫᱚ ᱵᱟᱵᱚᱱ ᱵᱩᱡᱷᱟᱹᱣᱟ ᱡᱮ ᱟᱵᱚᱨᱮᱱ ᱢᱤᱫᱴᱮᱡ ᱪᱟᱞᱟᱣ ᱠᱟᱛᱮ ᱮᱴᱟᱜ ᱡᱟᱹᱛ ᱨᱮ ᱚᱱᱠᱟ ᱠᱟᱱᱟ, ᱮᱱᱦᱚᱸ ᱵᱚᱱ ᱵᱟᱨᱫᱟᱥᱮᱫ ᱠᱟᱱ? ᱚᱠᱚᱭ ᱪᱤᱠᱟᱹᱭᱟ? ᱛᱮᱦᱮᱧ ᱢᱟᱨᱟᱝ ᱵᱩᱨᱩ ᱮᱵᱷᱮᱱ ᱟᱠᱟᱫ ᱵᱚᱱᱟᱭ, ᱵᱮᱨᱮᱫ ᱟᱠᱟᱫ ᱵᱚᱱᱟᱭ᱾ ᱱᱚᱣᱟ ᱥᱟᱪᱟᱭ ᱢᱮᱱᱟᱜᱼᱟ᱾ ᱛᱮᱦᱮᱧ ᱯᱩᱨᱟᱹ, ᱛᱮᱦᱮᱧ ᱱᱚᱰᱮ ᱵᱟᱹᱵᱩ ᱪᱟᱞᱟᱣ ᱞᱮᱱᱟᱭ, ᱵᱩᱫᱷᱚᱱ ᱵᱟᱹᱵᱩ ᱦᱟᱸᱰᱮ ᱵᱷᱚᱜᱽᱱᱟᱰᱤ ᱨᱮ᱾ ᱱᱚᱛᱮ ᱫᱚ ᱢᱩᱠᱷᱭᱚᱢᱚᱱᱛᱨᱤᱭᱟᱜ 2 ᱯᱷᱮᱵᱽᱨᱩᱣᱟᱨᱤ ᱫᱩᱢᱠᱟ ᱨᱮ, ᱟᱨ ᱟᱵᱚᱣᱟᱜ ᱫᱚ ᱦᱩᱭᱱᱟ ᱵᱟᱨᱦᱮᱴ ᱨᱮ᱾ ᱩᱱᱟᱹᱜ ᱜᱟᱫᱮᱞ ᱦᱚᱲ ᱠᱚ ᱡᱟᱨᱣᱟᱭᱮᱱᱟ᱾ ᱟᱨ ᱵᱩᱫᱷᱟᱹᱱ ᱵᱟᱹᱵᱩ ᱛᱚ ᱯᱷᱳᱱ ᱛᱤᱨᱮ ᱵᱷᱟᱥᱚᱱ ᱠᱮᱫᱟᱭ, ᱦᱚᱞᱟ ᱠᱷᱚᱡ ᱠᱚ ᱯᱷᱳᱱᱟᱹᱧ ᱠᱟᱱᱟ ᱡᱮ ᱵᱩᱫᱷᱟᱹᱱ ᱵᱟᱹᱵᱩ ᱫᱚ ᱚᱠᱟ ᱨᱮ ᱠᱷᱚᱡ ᱦᱮᱡ ᱟᱠᱟᱱᱟ, ᱚᱠᱟ ᱠᱷᱚᱡ ᱦᱮᱡ ᱟᱠᱟᱱᱟ, ᱱᱤᱱᱟᱹᱜ ᱢᱚᱡᱽ ᱠᱟᱛᱷᱟᱭ ᱨᱚᱲ ᱫᱟᱲᱮᱭᱟᱜ ᱠᱟᱱᱟ, ᱟᱨ ᱱᱚᱣᱟ ᱨᱮᱦᱚᱸ ᱦᱚᱲ ᱵᱟᱵᱚᱱ ᱵᱩᱡᱷᱟᱹᱣᱮᱫ ᱠᱟᱱᱟ᱾ ᱛᱤᱦᱤᱧ ᱡᱮᱥᱮ ᱯᱮ ᱢᱮᱱᱫᱟ ᱮᱴᱟᱜ ᱮᱢᱮᱞᱮ ᱠᱚ ᱡᱚᱲᱦᱟ ᱠᱚ ᱨᱮᱭᱟᱜ, ᱱᱚᱣᱟ ᱠᱚ ᱵᱟᱠᱷᱨᱟ ᱛᱮᱜᱮ ᱤᱧ ᱛᱮᱧ ᱜᱚᱰᱮᱛ ᱮᱱᱟᱹᱧ ᱟᱨ ᱡᱚᱛᱚ ᱮᱢᱮᱞᱮ ᱴᱷᱮᱡ ᱪᱟᱞᱟᱣ ᱮᱱᱟᱹᱧ ᱵᱤᱫᱷᱟᱱ ᱥᱚᱵᱷᱟ ᱨᱮ, ᱟᱨᱤᱧ ᱢᱮᱛᱟᱣ ᱠᱚᱣᱟ ᱜᱟᱯᱟ ᱫᱚ ᱫᱷᱟᱨᱱᱟ ᱨᱮᱧ ᱫᱩᱲᱩᱵᱟ᱾ ᱟᱫᱚ ᱪᱮᱫ ᱵᱟᱵᱚᱫ ᱛᱮ? ᱢᱮᱱᱟ ᱮᱥᱯᱤᱴᱤ, ᱮᱥᱥᱤ, ᱮᱥᱴᱤ, ᱮᱴᱟᱜ ᱥᱛᱷᱟᱭᱤ ᱱᱤᱛᱤ ᱟᱨ ᱯᱮᱥᱟ ᱮᱠᱴ ᱵᱟᱠᱷᱨᱟ ᱛᱮ᱾ ᱜᱚᱲᱚ ᱟᱹᱧᱟ ᱯᱮ? ᱦᱮᱸ ᱞᱮ ᱜᱚᱲᱚᱜᱼᱟ᱾ ᱵᱟᱵᱟ, ᱩᱱᱠᱩ ᱵᱤᱫᱷᱟᱭᱚᱠ ᱠᱚ ᱚᱱᱠᱟ ᱠᱮᱫᱟ᱾ ᱵᱤᱫᱷᱟᱭᱚᱠ ᱠᱚ ᱢᱮᱱ ᱠᱮᱫᱟ, ᱦᱮᱸ ᱞᱮ ᱜᱚᱲᱚᱜᱼᱟ᱾ ᱛᱚᱵᱮ ᱢᱮᱛᱟᱭ ᱠᱟᱱᱟ, ᱟᱢ ᱛᱤᱱᱟᱹᱜ ᱱᱚᱢᱵᱚᱨ ᱜᱮᱧᱡᱤᱢ ᱦᱚᱨᱚᱜ ᱮᱫᱟ? 85᱾ ᱟᱢ ᱛᱤᱱᱟᱹᱜ ᱱᱚᱢᱵᱚᱨ? 90᱾ ᱚᱱᱠᱟ ᱠᱟᱛᱮ 18 ᱴᱤ ᱮᱢᱮᱞᱮ ᱡᱚᱛᱚ ᱧᱩᱛᱩᱢᱤᱧ ᱚᱞ ᱠᱮᱫ ᱛᱟᱭᱟ, ᱜᱮᱧᱡᱤ ᱱᱚᱢᱵᱚᱨᱤᱧ ᱚᱞ ᱠᱮᱫᱟ, ᱜᱮᱧᱡᱤᱧ ᱦᱟᱛᱟᱣ ᱠᱮᱫᱟ, ᱟᱨᱤᱧ ᱯᱨᱤᱱᱴ ᱦᱚᱪᱚ ᱠᱮᱫᱟ ᱞᱟᱦᱟ ᱛᱟᱭᱚᱢ, ᱯᱮᱥᱟ ᱮᱠᱴ ᱞᱟᱜᱩ ᱠᱟᱨᱚ, ᱟᱥᱛᱷᱟᱭᱤ ᱱᱤᱛᱤ ᱵᱟᱱᱟᱣ, ᱮᱥᱯᱤᱴᱤ, ᱮᱥᱥᱤ, ᱮᱥᱴᱤ ᱠᱚ ᱥᱚᱠᱛᱤ ᱥᱮ ᱞᱟᱜᱩ ᱠᱟᱨᱚ, ᱚᱱᱟ ᱞᱟᱦᱟ ᱛᱟᱭᱚᱢ ᱚᱞ ᱠᱟᱛᱮ ᱦᱚᱨᱚᱜ ᱦᱚᱸᱠᱚ ᱦᱚᱨᱚᱜ ᱠᱮᱫᱟ, ᱫᱷᱟᱨᱱᱟ ᱨᱮᱠᱚ ᱫᱩᱲᱩᱵ ᱦᱚᱸᱠᱚ ᱫᱩᱲᱩᱵ ᱮᱱᱟ 18 ᱴᱤ ᱮᱢᱮᱞᱮ᱾ ᱩᱱ ᱦᱤᱞᱳᱜ ᱤᱧ ᱦᱩᱫᱤᱥ ᱠᱮᱫᱟ, ᱪᱟᱞᱤᱭᱮ, ᱠᱚᱢ ᱥᱮ ᱠᱚᱢ ᱢᱚᱫᱚᱫ ᱛᱚ ᱢᱤᱞᱮᱜᱟ, ᱜᱚᱲᱚ ᱟᱹᱧᱟ ᱠᱚ ᱱᱩᱠᱩ᱾ ᱫᱚᱥᱟᱨ ᱦᱤᱞᱳᱜ ᱠᱷᱚᱡ ᱜᱟᱯᱟᱞ ᱢᱟᱨᱟᱣ ᱦᱚᱸᱠᱚ ᱵᱚᱱᱫ ᱠᱮᱫᱟ᱾ ᱫᱷᱟᱢᱠᱟᱣ ᱠᱮᱫ ᱠᱚᱣᱟ ᱠᱚ ᱡᱮ ᱞᱚᱵᱤᱱ ᱦᱮᱢᱵᱨᱚᱢᱟᱜ ᱠᱟᱛᱷᱟ ᱯᱮ ᱪᱟᱞᱟᱜ ᱠᱟᱱᱟ, ᱴᱤᱠᱤᱴ ᱵᱟᱯᱮ ᱧᱟᱢᱟ᱾ ᱪᱩᱯᱪᱟᱯ ᱪᱟᱵᱟᱭᱮᱱᱟ᱾ ᱱᱤᱛ ᱦᱟᱹᱵᱤᱡ ᱵᱟᱠᱚ ᱜᱟᱞᱢᱟᱨᱟᱣ ᱠᱟᱱᱟ᱾ ᱤᱧ ᱢᱮᱛᱟ ᱠᱚᱣᱟ, ᱪᱚᱞᱚ, ᱵᱟᱯᱮ ᱜᱚᱲᱚᱣᱟᱹᱧᱟ, ᱵᱟᱯᱮ ᱜᱚᱲᱚᱣᱟᱹᱧᱟ, ᱢᱮᱱᱠᱷᱟᱱ ᱱᱩᱱᱟᱹᱜ ᱰᱷᱮᱨ ᱞᱚᱵᱤᱱ ᱦᱮᱢᱵᱨᱚᱢ ᱠᱚ ᱯᱟᱭᱫᱟ ᱱᱟᱦᱟᱜ, ᱜᱚᱲᱚᱣᱟᱹᱧᱟ ᱠᱚ ᱱᱟᱦᱟᱜ᱾ ᱟᱨ ᱠᱚ ᱨᱚᱲ ᱮᱫᱟ, ᱱᱩᱠᱩ ᱥᱩᱯᱨᱤᱭᱟ ᱵᱷᱟᱴᱟᱪᱟᱨᱭᱚ ᱮᱢᱟᱱ ᱠᱚ ᱢᱮᱱᱫᱟ, "लोबिन हेम्ब्रम क्या करेगा अकेले? एक चना भांग नहीं फोड़ सकता है।" एकदम लोबिन हेम्ब्रम गल जाएगा, एक चना गलेगा और 1000 चना पैदा होगा। ᱟᱫᱚ ᱛᱤᱦᱤᱧ ᱟᱵᱚ ᱡᱤᱢᱢᱮᱣᱟᱨᱤ ᱵᱟᱵᱚᱱ ᱵᱩᱡᱷᱟᱹᱣ ᱮᱫᱟ ᱥᱮ, ᱟᱵᱚᱨᱮ ᱡᱟᱦᱟᱸ ᱥᱚᱠᱛᱤ ᱵᱟᱹᱱᱩᱜᱼᱟ ᱟᱛᱳ ᱨᱮ, ᱚᱠᱚᱭ ᱜᱟᱹᱞᱛᱤᱭᱮᱫ ᱠᱟᱱ ᱠᱷᱟᱡ ᱩᱱᱤ ᱦᱚᱸ ᱵᱟᱵᱚ ᱨᱚᱲ ᱫᱟᱲᱮᱭᱟᱭ ᱠᱟᱱᱟ ᱡᱮ ᱪᱮᱫᱟᱜ ᱡᱟᱭᱜᱟᱢ ᱟᱹᱠᱷᱨᱤᱧ ᱮᱫᱟ, ᱡᱮ ᱪᱮᱫᱟᱜ ᱟᱢ ᱛᱮᱦᱮᱧ, ᱟᱨᱮ ᱡᱟᱭᱜᱟᱢ ᱟᱹᱠᱷᱨᱤᱧᱮᱫ ᱠᱟᱱ ᱠᱷᱟᱡ ᱠᱚᱢ ᱥᱮ ᱠᱚᱢ ᱦᱚᱲ ᱦᱚᱸ ᱟᱵᱚᱨᱮᱱ ᱢᱮᱱᱟᱜ ᱠᱚᱣᱟ ᱱᱤᱛᱚᱜ ᱚᱱᱠᱟᱱ ᱚᱱᱠᱟᱱ ᱦᱚᱲ, ᱩᱱᱤ ᱦᱚᱲ ᱮᱢᱟᱭ ᱢᱮ᱾ ᱟᱵᱚ ᱨᱮᱫᱚ ᱦᱩᱭ ᱪᱟᱞᱟᱜᱼᱟ, ᱠᱤᱨᱤᱧ ᱟᱹᱠᱷᱨᱤᱧ ᱫᱚ ᱵᱟᱹᱱᱩᱜ ᱨᱮᱦᱚᱸ ᱚᱱᱛᱮ ᱫᱚ ᱮᱱᱦᱚᱸ ᱢᱮᱱ ᱠᱮᱫᱟ, "ᱟᱪᱪᱷᱟ, ᱪᱚᱞ, ᱯᱮᱲᱟ ᱠᱟᱱᱟᱭ, ᱫᱩᱲᱩᱵ ᱡᱟᱭᱜᱟ ᱴᱷᱟᱶ ᱤᱧ ᱮᱢᱟᱭ ᱠᱟᱱᱟ᱾" ᱩᱱᱤ ᱨᱮᱦᱚᱸ ᱯᱚᱱᱨᱚ ᱵᱤᱥ ᱴᱟᱠᱟ ᱟᱹᱜᱩ ᱫᱟᱲᱮᱭᱟᱜᱼᱟ, ᱫᱚᱦᱚ ᱫᱟᱲᱮᱭᱟᱜᱼᱟ, ᱠᱤᱨᱤᱧ ᱫᱟᱲᱮᱭᱟᱜᱼᱟ᱾ ᱟᱨ ᱛᱤᱦᱤᱧ ᱫᱚ ᱯᱚᱨ ᱡᱟᱭᱜᱟ ᱢᱟᱱᱮ ᱵᱚᱨᱟ ᱦᱚᱸ ᱫᱩᱲᱩᱵ ᱨᱮᱭᱟᱜ ᱡᱟᱭᱜᱟ ᱵᱟᱢ ᱧᱟᱢᱟ, ᱵᱟᱢ ᱧᱟᱢᱟ᱾ ᱟᱫᱚ ᱛᱤᱦᱤᱧ ᱱᱚᱣᱟ ᱠᱚ ᱡᱤᱱᱤᱥ ᱛᱤᱦᱤᱧ ᱱᱚᱰᱮ ᱱᱩᱠᱩ, ᱟᱨ ᱱᱚᱜᱼᱚᱭ ᱧᱮᱞ ᱯᱮ, ᱵᱟᱛᱟᱣ ᱠᱭᱟ ᱦᱳ ᱨᱟᱦᱟ ᱦᱟᱭ᱾ ᱟᱫᱚ ᱢᱮᱱ ᱠᱷᱟᱡ ᱢᱮᱱᱟ ᱯᱮ ᱯᱟᱨᱴᱤ ᱵᱤᱨᱳᱫᱷᱤ ᱨᱚᱲ ᱫᱟᱭ᱾ ᱪᱤᱠᱟᱹᱛᱮ ᱵᱟᱹᱧ ᱨᱚᱲᱟ? ᱟᱵᱚᱨᱮᱱ ᱦᱚᱲ ᱠᱟᱱᱟᱭ, ᱤᱧ ᱨᱮᱱ ᱦᱚᱲ ᱠᱟᱱᱟᱭ, ᱟᱨ ᱤᱧ ᱨᱮᱱ ᱦᱚᱲ ᱴᱷᱮᱱ ᱵᱟᱹᱧ ᱨᱚᱲ ᱠᱷᱟᱡ ᱚᱠᱟ ᱦᱤᱞᱳᱜ ᱤᱧ ᱨᱚᱲᱟ, ᱚᱠᱚᱭ ᱴᱷᱮᱱ ᱤᱧ ᱨᱚᱲᱟ? ᱟᱫᱚ ᱱᱚᱜᱼᱚᱭ ᱱᱚᱣᱟ ᱪᱚᱞᱚ ᱧᱮᱞ ᱯᱮ, ᱯᱟᱲᱦᱟᱣ ᱠᱮᱫᱟ ᱯᱮ ᱯᱟᱥᱮᱡ᱾ ᱱᱚᱣᱟ ᱚᱠᱟ ᱢᱩᱠᱷᱭᱚᱢᱚᱱᱛᱨᱤ ᱦᱮᱢᱚᱱᱛ ᱥᱚᱨᱮᱱ ᱚᱞ ᱟᱠᱟᱫᱟ᱾ ᱵᱷᱩᱯᱮᱱᱫᱨᱚ ᱭᱟᱫᱚᱵ ᱡᱤ 5 ᱛᱟᱹᱨᱤᱠᱷ ᱮ ᱚᱞ ᱟᱠᱟᱫᱟ᱾ ᱱᱚᱣᱟ ᱨᱮ ᱢᱤᱫᱴᱮᱡ ᱦᱚᱸ ᱟᱹᱫᱤᱵᱟᱹᱥᱤ ᱥᱚᱵᱫ ᱫᱚ ᱵᱟᱹᱱᱩᱜᱼᱟ᱾ ᱪᱮᱫ ᱮᱢ ᱵᱩᱡᱷᱟᱹᱣᱟ ᱱᱚᱣᱟ ᱛᱮ? ᱢᱤᱫᱴᱮᱡ ᱦᱚᱸ ᱟᱹᱫᱤᱵᱟᱹᱥᱤ ᱥᱚᱵᱫ ᱵᱟᱹᱱᱩᱜᱼᱟ ᱡᱮ ᱱᱚᱰᱮ ᱟᱹᱫᱤᱵᱟᱹᱥᱤᱭᱟᱜ ᱦᱚᱸ, ᱱᱩᱠᱩᱣᱟᱜ ᱦᱚᱸ ᱦᱟᱥᱟ ᱛᱟᱦᱮᱱ ᱡᱟᱹᱨᱩᱲᱟ᱾ ᱩᱱᱠᱩ ᱯᱚᱠᱥᱚ ᱚᱞ ᱠᱮᱫᱟ᱾ ᱟᱫᱚ ᱱᱚᱣᱟ ᱠᱟᱛᱷᱟᱧ ᱨᱚᱲ ᱠᱷᱟᱡ ᱡᱟᱦᱟᱸᱭ ᱠᱚ ᱢᱮᱛᱟᱹᱧᱟ, "ᱟᱢ ᱥᱚᱨᱠᱟᱨ ᱨᱮᱢ ᱨᱚᱲ ᱮᱫᱟ, ᱟᱢ ᱦᱮᱢᱚᱱᱛ ᱥᱚᱨᱮᱱ ᱵᱤᱨᱳᱫᱷ ᱨᱮᱢ ᱨᱚᱲ ᱮᱫᱟ᱾" ᱟᱫᱚ ᱨᱚᱲᱟ ᱥᱮ ᱵᱟᱹᱧ ᱨᱚᱲᱟ? ᱢᱟ ᱞᱟᱹᱭ ᱛᱟᱯᱮ ᱤᱧ ᱛᱮ, ᱨᱚᱲᱟ ᱥᱮ ᱵᱟᱹᱧ ᱨᱚᱲᱟ? ᱟᱡᱟᱜ ᱜᱮ ᱥᱟᱞᱟ᱾ ᱟᱯᱮ ᱛᱤᱦᱤᱧ ᱛᱤᱱᱟᱹᱜ ᱥᱤᱰᱩᱞ ᱮᱨᱤᱭᱟ ᱠᱷᱚᱱ ᱡᱚᱛᱚ MLA ᱠᱚ ᱡᱤᱛᱟᱹᱣ ᱠᱟᱱᱟ, ᱮᱠᱮᱱ ᱟᱹᱫᱤᱵᱟᱹᱥᱤ ᱠᱟᱱᱟ ᱠᱚ᱾ ᱟᱨ ᱟᱹᱫᱤᱵᱟᱹᱥᱤᱭᱟᱜ ᱵᱷᱳᱴ ᱛᱮ ᱡᱤᱛᱟᱹᱣ ᱠᱟᱛᱮ ᱪᱟᱞᱟᱣ ᱠᱟᱱᱟ᱾ ᱟᱨ ᱛᱤᱦᱤᱧ ᱞᱟᱡᱟᱣ ᱵᱟᱠᱚ ᱟᱹᱭᱠᱟᱹᱣᱮᱫ ᱠᱟᱱᱟ᱾ ᱪᱮᱫ ᱦᱚᱲ ᱠᱚ ᱵᱟᱥᱨᱟᱣ ᱠᱟᱱᱟ, ᱵᱷᱚᱨᱚᱥᱟ ᱠᱟᱱ ᱠᱚ, ᱢᱮᱱᱠᱷᱟᱱ ᱟᱢ ᱪᱟᱴᱩᱠᱟᱨ ᱢᱟᱱᱮ ᱫᱮᱭᱟ ᱛᱷᱟᱯ ᱛᱷᱟᱯᱟᱣ ᱫᱤᱭᱮ ᱩᱲᱤᱭᱟ ᱨᱮᱭᱟᱜ ᱦᱚᱸ᱾ ᱛᱤᱦᱤᱧ ᱟᱵᱚ ᱥᱮᱱᱴᱨᱟᱞ ᱠᱚᱢᱤᱴᱤ ᱨᱮ ᱛᱤᱱᱟᱹᱜ ᱟᱵᱚᱨᱮᱱ ᱞᱟᱦᱟᱨᱮ ᱥᱤᱵᱩ ᱥᱚᱨᱮᱱ ᱚᱠᱛᱮ ᱨᱮ ᱦᱚᱲ ᱠᱚ ᱛᱟᱦᱮᱸ ᱠᱟᱱᱟ, ᱱᱤᱛᱚᱜ ᱵᱟᱹᱭ ᱵᱟᱹᱭ ᱛᱮ ᱦᱚᱲ ᱦᱚᱯᱚᱱ ᱠᱚ ᱪᱟᱵᱟᱭᱮᱱᱟ᱾ ᱥᱮᱱᱴᱨᱟᱞ ᱠᱚᱢᱤᱴᱤ ᱨᱮ ᱟᱹᱰᱤ ᱠᱚᱢ ᱢᱮᱱᱟᱜ ᱠᱚᱣᱟ, ᱮᱠᱮᱱ ᱪᱟᱴᱩᱠᱟᱨ ᱢᱮᱱᱟᱜ ᱠᱚᱣᱟ᱾ ᱟᱫᱚ ᱱᱚᱣᱟ ᱢᱮᱫ ᱛᱮ ᱧᱮᱞᱮᱫ ᱠᱟᱱᱟ, ᱟᱫᱚ ᱱᱚᱣᱟ ᱦᱚᱸᱧ ᱨᱚᱲᱟ ᱥᱮ ᱵᱟᱹᱧ ᱨᱚᱲᱟ? ᱟᱫᱚ ᱥᱟᱹᱨᱤᱭᱟᱜ ᱞᱟᱹᱲᱦᱟᱹᱭ ᱫᱚ ᱡᱟᱦᱟᱸ ᱥᱟᱪᱟᱭ ᱦᱟᱭ ᱣᱟᱦᱟᱸ ᱥᱚᱝᱜᱷᱚᱨᱥ ᱦᱟᱭ᱾ ᱛᱮᱦᱮᱧ ᱟᱵᱚᱣᱟᱜ ᱥᱟᱪᱟᱭ ᱠᱟᱱᱟ, ᱛᱚᱵᱮ ᱢᱤᱫ ᱥᱚᱝᱜᱷᱚᱨᱥ ᱞᱟᱹᱜᱤᱫ ᱵᱚᱱ ᱛᱮᱭᱟᱨᱚᱜ ᱠᱟᱱᱟ, ᱛᱚᱵᱮ ᱢᱤᱫ ᱡᱩᱢᱤᱫ ᱞᱟᱹᱜᱤᱫ ᱵᱚᱱ ᱛᱮᱭᱟᱨᱚᱜ ᱠᱟᱱᱟ᱾ ᱪᱮᱠᱟ ᱦᱩᱭᱩᱜ ᱛᱟᱵᱚᱱᱟ? ᱟᱨ ᱤᱧ ᱢᱮᱱᱫᱟ, ᱮᱴᱟᱜ ᱠᱟᱹᱱᱩᱱ ᱫᱚ ᱟᱞᱚᱢ ᱵᱮᱱᱟᱣᱟ, ᱮᱴᱟᱜ ᱱᱟᱣᱟ ᱠᱟᱹᱱᱩᱱ ᱵᱮᱱᱟᱣ ᱞᱟᱹᱜᱤᱫ ᱫᱚ ᱵᱟᱹᱧ ᱢᱮᱛᱟᱢ ᱠᱟᱱᱟ᱾ ᱢᱮᱱᱠᱷᱟᱱ ᱚᱠᱟᱴᱟᱜ ᱠᱟᱹᱱᱩᱱ ᱵᱟᱸᱫᱷᱟ ᱦᱩᱣᱟ ᱢᱮᱱᱟᱜᱼᱟ, ᱚᱠᱟ ᱫᱚ ᱥᱤᱫᱩ ᱠᱟᱹᱱᱦᱩ ᱪᱟᱸᱫ ᱵᱷᱟᱭᱨᱚ ᱵᱤᱨᱥᱟ ᱢᱩᱱᱰᱟ ᱞᱟᱹᱲᱦᱟᱹᱭ ᱠᱟᱛᱮ SPT, SC, ST ᱵᱮᱱᱟᱣ ᱠᱟᱱᱟ, ᱱᱚᱣᱟ ᱠᱮᱴᱮᱡ ᱛᱮ ᱞᱟᱹᱜᱩᱭ ᱢᱮᱥᱮ᱾ ᱟᱫᱚ ᱢᱤᱫ ᱫᱚ ᱢᱮᱛᱟᱭ, ᱟᱵᱚᱨᱮᱱ ᱦᱚᱲ ᱠᱚ ᱟᱹᱠᱷᱨᱤᱧ ᱮᱫᱟ ᱟᱹᱰᱤ ᱟᱸᱴ᱾ ᱟᱨ ᱟᱹᱠᱷᱨᱤᱧᱮᱫ ᱠᱷᱟᱡ ᱠᱚ ᱚᱱᱠᱟ ᱛᱮᱦᱮᱧ ᱡᱟᱦᱟᱸ ᱨᱮ ᱡᱩᱣᱟᱹ ᱠᱚ ᱜᱟᱛᱮᱜ ᱠᱟᱱᱟ, ᱪᱮᱫᱟᱜ ᱯᱩᱞᱤᱥ ᱠᱚ ᱥᱟᱵᱮᱫ ᱠᱚᱣᱟ ᱚᱸᱰᱮ ᱫᱚ? ᱟᱨ ᱡᱟᱦᱟᱸᱭ, ᱤᱧ ᱢᱟᱧ ᱢᱮᱛᱟᱭ ᱠᱚᱢ ᱥᱮ ᱠᱚᱢ ᱯᱨᱚᱛᱮᱠ ᱡᱮᱞᱟ ᱨᱮ 50-50 ᱴᱤ ᱟᱹᱠᱷᱨᱤᱧ ᱣᱟᱞᱟ ᱟᱨ ᱦᱟᱛᱟᱣ ᱣᱟᱞᱟ, ᱩᱱᱠᱤᱱ 50-50 ᱴᱤ ᱡᱤᱞᱟ ᱨᱮ ᱟᱫᱮᱨ ᱠᱚᱢ ᱥᱮ ᱱᱟᱦᱟᱜ ᱡᱤᱞ ᱛᱮ, ᱟᱠᱚ ᱛᱮ ᱦᱚᱲ ᱵᱚᱛᱚᱨ ᱛᱮ ᱵᱟᱠᱚ ᱟᱹᱠᱷᱨᱤᱧᱟ᱾ ᱟᱫᱚ ᱟᱢ ᱦᱚᱸᱢ ᱥᱚᱢᱚᱨᱛᱷᱚᱱᱟᱜ ᱠᱟᱱᱟ᱾ ᱛᱮᱦᱮᱧ ᱱᱩᱱᱟᱹᱜ ᱰᱷᱮᱨ, ᱤᱧ ᱢᱮᱛᱟ ᱫᱮ, ᱧᱮᱞ ᱢᱮ, ᱫᱩᱢᱠᱟ ᱡᱤᱞᱟ ᱯᱟᱹᱦᱤᱞ ᱫᱚ ᱛᱟᱦᱮᱸ ᱠᱟᱱᱟ, ᱵᱤᱦᱟᱨ ᱚᱠᱛᱮ ᱨᱮ ᱛᱤᱨᱞᱟᱹ ᱛᱟᱦᱮᱸ ᱠᱟᱱᱟ ᱵᱤᱫᱷᱟᱭᱚᱠ᱾ ᱚᱸᱰᱮ ᱫᱚ ᱠᱟᱦᱟᱸ ᱥᱮ ᱟᱭᱟ ᱦᱮ? ᱥᱟᱱᱛᱟᱲ ᱯᱟᱨᱜᱟᱱᱟ ᱡᱤᱞᱟ, ᱫᱩᱢᱠᱟ ᱡᱤᱞᱟ ᱥᱮ᱾ ᱥᱟᱱᱛᱟᱲ ᱯᱟᱨᱜᱟᱱᱟ ᱚᱞᱚᱜ ᱠᱟᱱ ᱛᱟᱦᱮᱸ, ᱟᱨ ᱥᱟᱱᱛᱟᱲ ᱯᱟᱨᱜᱟᱱᱟ ᱢᱮᱱ ᱠᱟᱛᱮ ᱫᱚ SPT act ᱵᱮᱱᱟᱣ ᱠᱟᱱᱟ᱾ ᱤᱧ ᱢᱮᱛᱟ ᱫᱮ, ᱧᱮᱞ ᱢᱮ, ᱱᱤᱛᱚᱜ ᱫᱚ ᱵᱤᱠᱟᱥ ᱫᱨᱤᱥᱴᱤᱠᱳᱱ ᱛᱮ ᱟᱹᱰᱤ ᱰᱷᱮᱨ ᱡᱤᱞᱟ ᱵᱮᱱᱟᱣ ᱮᱱᱟ᱾ ᱥᱟᱦᱮᱵᱽᱜᱚᱸᱡᱽ ᱡᱤᱞᱟ ᱵᱮᱱᱟᱣ ᱮᱱᱟ, ᱯᱟᱠᱩᱲ ᱡᱤᱞᱟ ᱵᱮᱱᱟᱣ ᱮᱱᱟ, ᱫᱮᱣᱜᱷᱚᱨ ᱡᱤᱞᱟ ᱵᱮᱱᱟᱣ ᱮᱱᱟ, ᱡᱟᱢᱛᱟᱲᱟ ᱡᱤᱞᱟ ᱵᱮᱱᱟᱣ ᱮᱱᱟ, ᱜᱳᱰᱰᱟ ᱡᱤᱞᱟ ᱵᱮᱱᱟᱣ ᱮᱱᱟ᱾ ᱱᱤᱛ ᱫᱚᱠᱚ ᱮᱠᱮᱱ ᱠᱚ ᱚᱞ ᱮᱫᱟ ᱩᱯᱟᱭᱩᱠᱛ ᱥᱟᱦᱮᱵᱽᱜᱚᱸᱡᱽ, ᱥᱟᱱᱛᱟᱲ ᱯᱟᱨᱜᱟᱱᱟ ᱫᱚ ᱪᱟᱵᱟᱭᱮᱱᱟ᱾ ᱛᱟᱭᱚᱢ ᱫᱟᱨᱟᱢ ᱱᱚᱣᱟ SPT act ᱚᱠᱟ ᱛᱟᱦᱮᱸ ᱠᱟᱱᱟ ᱯᱩᱨᱟᱹ ᱫᱩᱢᱠᱟ ᱡᱤᱞᱟ ᱨᱮ, ᱢᱤᱫᱴᱮᱡ ᱡᱤᱞᱟ ᱛᱟᱦᱮᱸ ᱠᱟᱱᱟ ᱯᱩᱨᱟᱹ, ᱵᱟᱹᱭ ᱵᱟᱹᱭ ᱛᱮᱠᱚ ᱵᱮᱱᱟᱣ ᱮᱱᱟ, ᱱᱚᱣᱟ ᱫᱚ ᱮᱠᱮᱱ ᱱᱤᱛᱚᱜ ᱫᱚ ᱮᱠᱮᱱ ᱫᱩᱢᱠᱟ ᱡᱤᱞᱟ ᱨᱮ ᱢᱮᱱᱟᱜᱼᱟ᱾ ᱤᱧ ᱢᱮᱛᱟ ᱫᱮᱭᱟ, ᱞᱤᱠᱷᱣᱟᱭᱮ, ᱥᱚᱨᱠᱟᱨ ᱠᱟᱱᱟᱢ ᱟᱢ, ᱟᱫᱮᱥ ᱢᱮᱥᱮ, ᱯᱩᱨᱵᱤ ᱥᱟᱱᱛᱟᱲ ᱯᱟᱨᱜᱟᱱᱟ ᱡᱤᱞᱟ ᱯᱟᱠᱩᱲ, ᱢᱚᱫᱷᱭᱚ ᱥᱟᱱᱛᱟᱲ ᱯᱟᱨᱜᱟᱱᱟ ᱡᱤᱞᱟ ᱜᱳᱰᱰᱟ, ᱩᱛᱛᱚᱨᱤ ᱥᱟᱱᱛᱟᱲ ᱯᱟᱨᱜᱟᱱᱟ ᱡᱤᱞᱟ ᱥᱟᱦᱮᱵᱽᱜᱚᱸᱡᱽ, ᱚᱱᱠᱟ ᱚᱞ ᱢᱮ, ᱥᱟᱱᱛᱟᱲ ᱯᱟᱨᱜᱟᱱᱟ ᱚᱞ ᱛᱟᱦᱮᱱ ᱢᱟ ᱡᱟᱹᱨᱩᱲ ᱥᱮ᱾ ᱯᱟᱹᱦᱤᱞ ᱫᱚ ᱟᱵᱚᱣᱟᱜ ᱫᱚ ᱵᱮᱱᱟᱜ ᱠᱟᱱ ᱛᱟᱦᱮᱸᱫ ᱟᱥᱛᱷᱟᱭᱤ ᱯᱨᱚᱢᱟᱱ ᱯᱚᱛᱨᱚ, ᱱᱤᱵᱟᱥ ᱯᱨᱚᱢᱟᱱ ᱯᱚᱛᱨᱚ ᱟᱥᱛᱷᱟᱭᱤ᱾ ᱱᱤᱛᱚᱜ ᱫᱚᱠᱚ ᱵᱮᱱᱟᱣ ᱮᱫᱟ ᱟᱥᱛᱷᱟᱱᱤᱭ᱾ ᱟᱥᱛᱷᱟᱭᱤ ᱫᱚ ᱩᱱᱤ ᱠᱟᱱᱟᱭ ᱚᱠᱚᱭ ᱫᱚ ᱱᱚᱰᱮ ᱡᱟᱭᱜᱟ ᱡᱩᱢᱤ ᱢᱮᱱᱟᱜ ᱛᱟᱭᱟ, ᱠᱷᱟᱹᱛᱤᱭᱟᱱ ᱢᱮᱱᱟᱜ ᱛᱟᱭᱟ, ᱩᱱᱤ ᱠᱟᱱᱟᱭ ᱟᱥᱛᱷᱟᱭᱤ᱾ ᱟᱥᱛᱷᱟᱱᱤᱭ ᱫᱚ ᱚᱠᱚᱭ ᱦᱮᱡ ᱠᱟᱱᱟ? ᱵᱟᱦᱨᱮ ᱠᱷᱚᱱ ᱠᱚ ᱦᱮᱡ ᱟᱠᱟᱱᱟ᱾ ᱱᱚᱰᱮ ᱦᱚᱸ ᱠᱚᱞᱚᱢ ᱨᱮᱭᱟᱜ ᱠᱚ ᱵᱟᱨ ᱠᱚ ᱢᱟᱨ ᱠᱮᱫ ᱵᱚᱱᱟ᱾ ᱟᱫᱚ ᱟᱭᱢᱟ ᱞᱮᱠᱟᱛᱮ ᱱᱤᱛᱚᱜ ᱫᱚ ᱢᱚᱠᱟ ᱧᱟᱢ ᱟᱠᱟᱱ ᱛᱟᱦᱮᱱᱟ, ᱢᱮᱱᱠᱷᱟᱱ ᱵᱟᱹᱧ ᱵᱩᱡᱷᱟᱹᱣ ᱮᱫᱟ ᱡᱮ ᱱᱚᱣᱟ ᱫᱚ ᱱᱚᱨᱮᱥ ᱵᱟᱹᱵᱩ ᱞᱮ ᱢᱮᱱ ᱠᱮᱫ ᱞᱮᱠᱟ ᱫᱚ ᱦᱟᱹᱠᱩ, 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 ᱦᱟᱹᱠᱩ ᱨᱚᱴᱮᱭᱮᱫᱟ᱾ ᱭᱟᱦᱤ ᱦᱳᱜᱟ᱾ ᱟᱫᱚ ᱵᱟᱝ, ᱱᱤᱛ ᱫᱚ ᱡᱩᱣᱟᱹᱱ ᱠᱚᱲᱟ ᱢᱮᱱᱟᱜ ᱵᱚᱱᱟ, ᱯᱟᱹᱦᱤᱞ ᱫᱚ ᱯᱟᱲᱦᱟᱣ ᱞᱮᱠᱟ ᱦᱚᱲ ᱵᱟᱠᱚ ᱛᱟᱦᱮᱸ ᱠᱟᱱᱟ, ᱢᱮᱱᱠᱷᱟᱱ ᱱᱩᱱᱟᱹᱜ ᱱᱩᱱᱟᱹᱜ ᱛᱮᱜᱮ ᱵᱚᱱ ᱯᱟᱲᱦᱟᱣ ᱠᱟᱱᱟ᱾ ᱜᱚ ᱵᱟᱵᱟ ᱪᱮᱫ ᱞᱮᱠᱟ ᱠᱷᱚᱨᱪᱟ ᱠᱟᱛᱮ ᱠᱚ ᱯᱟᱲᱦᱟᱣ ᱦᱚᱪᱚ ᱟᱠᱟᱫ ᱵᱚᱱᱟ, ᱠᱚᱢ ᱥᱮ ᱠᱚᱢ ᱵᱚᱦᱚᱜ ᱱᱤᱛᱚᱜ ᱫᱚ ᱯᱟᱲᱦᱟᱣ ᱟᱠᱟᱱ ᱠᱚᱲᱟ ᱜᱮ ᱟᱨᱦᱚᱸ ᱥᱟᱺᱜᱤᱧ ᱥᱚᱢᱟᱡᱽ ᱠᱷᱚᱡ᱾ ᱥᱚᱜᱚᱭ ᱴᱷᱮᱱ ᱦᱚᱸ ᱵᱟᱭ ᱥᱩᱨᱩᱜᱼᱟ, ᱮᱴᱟᱜ ᱥᱚᱜᱚᱭ ᱚᱸᱰᱮ ᱫᱚ ᱴᱷᱤᱠ ᱥᱩᱨᱩᱜᱼᱟ᱾ ᱟᱨ ᱰᱚᱵᱚᱜ ᱡᱚᱦᱟᱨ ᱦᱚᱸ ᱦᱤᱲᱤᱧ᱾ ᱠᱮᱥᱮ ᱥᱚᱢᱟᱡᱽ ᱵᱟᱪᱮᱜᱟ, ᱪᱤᱠᱟᱛᱮ ᱵᱟᱧᱪᱟᱣ ᱛᱟᱵᱚᱱᱟ? ᱟᱫᱚ ᱵᱟᱝ, ᱢᱤᱫᱴᱮᱡ ᱠᱟᱛᱷᱟ ᱱᱤᱭᱟᱹᱧ ᱢᱮᱱᱟ, ᱛᱤᱦᱤᱧ ᱱᱚᱣᱟ ᱨᱮ ᱟᱵᱚ ᱡᱚᱛᱚ ᱦᱚᱲ ᱮᱵᱷᱮᱱᱚᱜ ᱡᱟᱹᱨᱩᱲᱟ᱾ ᱟᱨ ᱟᱯᱟᱱ ᱟᱹᱯᱤᱱ ᱟᱛᱳ ᱨᱮᱵᱚᱱ ᱥᱟᱹᱠᱛᱤ ᱞᱮᱜᱟ ᱠᱚᱣᱟ ᱥᱮ, ᱫᱮᱠᱷᱛᱮ ᱦᱮᱸ ᱱᱟ ᱪᱮᱫ ᱦᱩᱭᱩᱜ ᱠᱟᱱᱟ ᱥᱮ, ᱟᱸᱡᱚᱢ ᱫᱟ ᱥᱮ ᱵᱟᱠᱚ ᱟᱸᱡᱚᱢ ᱮᱫᱟ᱾ ᱟᱫᱚᱢ ᱢᱮᱱᱫᱟ, ᱦᱳᱭ, ᱟᱹᱠᱷᱨᱤᱧ ᱮᱫᱟᱭ ᱡᱟᱭᱜᱟ, ᱦᱚᱯᱚᱱ ᱮᱨᱟᱭ ᱡᱟᱶᱟᱭᱮᱱ ᱛᱮ ᱚᱠᱚᱭ ᱪᱤᱠᱟᱹᱭᱮᱭᱟ? ᱱᱤᱝᱠᱟᱹ ᱛᱮ ᱦᱩᱭᱩᱜᱼᱟ? ᱯᱟᱹᱦᱤᱞ ᱟᱵᱚᱣᱟᱜ ᱛᱟᱦᱮᱸ ᱠᱟᱱᱟ, ᱵᱤᱴᱩᱞ ᱞᱟᱦᱟ ᱯᱨᱚᱛᱷᱟ ᱛᱟᱦᱮᱸ ᱠᱟᱱᱟ, ᱵᱚᱛᱚᱨᱚᱜ ᱠᱟᱱ ᱛᱟᱦᱮᱸ ᱠᱚ᱾ ᱵᱤᱴᱩᱞ ᱞᱟᱦᱟ ᱯᱨᱚᱛᱷᱟ ᱟᱵᱚ ᱛᱮᱵᱚᱱ ᱪᱟᱵᱟ ᱦᱚᱪᱚ ᱠᱮᱫᱟ᱾ ᱢᱤᱫ ᱦᱚᱲ ᱵᱟᱨ ᱦᱚᱲ ᱠᱤᱱ ᱵᱟᱹᱲᱤᱡ ᱠᱮᱫ ᱠᱷᱟᱱ ᱥᱟᱹᱵᱩᱫ ᱴᱚᱞᱟ ᱦᱚᱲᱟᱜ ᱫᱚᱨᱵᱟᱫᱤ ᱦᱩᱭᱩᱜ ᱠᱟᱱ ᱛᱟᱦᱮᱸᱫ᱾ ᱱᱚᱣᱟ ᱛᱮ ᱯᱩᱞᱤᱥ ᱯᱨᱚᱥᱟᱥᱚᱱ ᱱᱚᱰᱮ ᱠᱚ ᱮᱠᱥᱚᱱ ᱠᱚ ᱦᱟᱛᱟᱣ ᱠᱚ ᱮᱦᱚᱵ ᱠᱮᱫᱟ᱾ ᱱᱤᱛ ᱦᱚᱸ ᱵᱟᱝ ᱪᱟᱵᱟ ᱠᱟᱱᱟ, ᱱᱤᱛ ᱦᱚᱸᱵᱚᱱ ᱫᱟᱲᱮᱭᱟᱜ ᱜᱮᱭᱟ, ᱵᱟᱥᱟᱨᱛᱮ ᱱᱤᱭᱚᱢ ᱞᱮᱠᱟ ᱛᱮᱵᱚᱱ ᱪᱤᱠᱟᱭ᱾ ᱟᱫᱚ ᱚᱠᱟᱴᱟᱜ ᱵᱟᱧᱪᱟᱜ ᱛᱟᱵᱚᱱᱟ? ᱛᱮᱦᱮᱧ ᱱᱚᱰᱮ ᱱᱩᱠᱩ, ᱢᱟᱥᱮ ᱟᱪᱪᱷᱟ, ᱱᱚᱣᱟ ᱨᱮ ᱢᱤᱫᱴᱮᱡ ᱦᱚᱸ ᱟᱹᱫᱤᱵᱟᱹᱥᱤᱭᱟᱜ ᱨᱚᱲ ᱢᱤᱫ ᱟᱠᱪᱷᱟᱨ ᱦᱚᱸ ᱵᱟᱹᱱᱩᱜᱼᱟ ᱱᱚᱣᱟ ᱨᱮ᱾ ᱟᱵᱚᱨᱮᱱ ᱢᱩᱠᱷᱭᱚᱢᱚᱱᱛᱨᱤ ᱦᱚᱲ ᱦᱚᱯᱚᱱᱟᱜ ᱱᱤᱛ ᱢᱤᱫᱴᱮᱡ ᱦᱚᱸ ᱪᱟᱨᱴᱟ ᱦᱚᱲ ᱟᱹᱫᱤᱵᱟᱹᱥᱤ ᱡᱚᱛᱚ ᱜᱮ ᱵᱟᱹᱱᱩᱜᱼᱟ ᱱᱚᱣᱟ ᱨᱮ᱾ ᱱᱟᱥᱮ ᱦᱚᱸ ᱢᱤᱫ ᱚᱱᱠᱟ ᱚᱞ ᱵᱟᱹᱱᱩᱜᱼᱟ᱾ ᱟᱫᱚ ᱛᱮᱦᱮᱧ ᱱᱩᱠᱩ ᱫᱚ ᱠᱚ ᱵᱩᱡᱷᱟᱹᱣ, ᱢᱤᱫ ᱢᱟ ᱥᱤᱫᱷᱟᱹ ᱥᱟᱫᱷᱟ ᱜᱮᱵᱚᱱ, ᱚᱱᱟ ᱢᱟ ᱟᱵᱚᱣᱟᱜ ᱵᱮᱣᱦᱟᱨ ᱠᱟᱱ᱾ ᱛᱷᱚᱲᱟ ᱜᱟᱱ ᱴᱷᱮᱞᱳ, ᱪᱚᱞᱚ ᱵᱟᱜᱟᱞ ᱦᱚ ᱡᱟᱣ, ᱵᱟᱜᱟᱞ ᱦᱚ ᱡᱟᱣ, ᱴᱷᱮᱞᱟᱣ ᱩᱰᱩᱠ ᱠᱮᱫ ᱢᱮᱭᱟᱭ᱾ ᱵᱟᱨᱫᱟᱥ ᱨᱮᱭᱟᱜ ᱥᱚᱠᱛᱤ ᱢᱮᱱᱟᱜᱼᱟ, ᱢᱮᱱᱠᱷᱟᱱ ᱛᱤᱱᱟᱹᱜ ᱮᱢ ᱵᱟᱨᱫᱟᱥᱟ? ᱛᱮᱦᱮᱧ ᱢᱟᱥᱮ ᱪᱷᱟ ᱱᱩᱠᱩᱣᱟᱜ ᱚᱠᱟ ᱯᱚᱨᱤᱠᱨᱢᱟ ᱥᱛᱷᱚᱞ ᱠᱚ ᱵᱮᱱᱟᱣ ᱟᱠᱟᱫ, ᱢᱳᱵᱟᱭᱤᱞ ᱨᱮᱧ ᱧᱮᱞ ᱟᱠᱟᱫ, 10 ᱠᱤᱞᱳᱢᱤᱴᱟᱨ ᱛᱮ, ᱟᱨ 10 ᱠᱤᱞᱳᱢᱤᱴᱟᱨ ᱨᱮ ᱟᱢ ᱫᱚ ᱚᱸᱰᱮ ᱫᱚ ᱵᱟᱹᱞᱤ ᱫᱚ ᱵᱟᱢ ᱪᱟᱲᱦᱟᱣ ᱫᱟᱲᱮᱭᱟᱜᱼᱟ, ᱚᱸᱰᱮ ᱢᱮᱨᱚᱢ ᱵᱟᱢ ᱢᱟᱜ ᱫᱟᱲᱮᱭᱟᱜᱼᱟ, ᱥᱤᱢ ᱵᱟᱢ ᱠᱩᱴᱟᱹᱢ ᱫᱟᱲᱮᱭᱟᱜᱼᱟ, ᱯᱟᱨᱣᱟ ᱵᱟᱢ ᱠᱩᱴᱟᱹᱢ ᱫᱟᱲᱮᱭᱟᱜᱼᱟ, ᱥᱩᱠᱨᱤ ᱵᱟᱢ ᱠᱩᱴᱟᱹᱢ ᱫᱟᱲᱮᱭᱟᱜᱼᱟ᱾ ᱪᱤᱞᱤ ᱠᱟᱱᱟ ᱠᱚ ᱱᱩᱠᱩ? ᱱᱚᱣᱟ ᱵᱚᱱ ᱵᱟᱨᱫᱟᱥᱟ ᱥᱮ ᱪᱮᱫ? ᱠᱟᱵᱷᱤ ᱱᱟᱦᱤ, ᱠᱟᱵᱷᱤ ᱱᱟᱦᱤ᱾ ᱵᱩᱡᱷᱞᱮ? ᱟᱨ ᱱᱚᱣᱟ ᱫᱚ ᱟᱹᱰᱤ ᱢᱟᱨᱟᱝ ᱞᱟᱹᱲᱦᱟᱹᱭ ᱠᱟᱱᱟ, ᱚᱥᱛᱤᱛᱛᱚ ᱨᱮᱭᱟᱜ ᱞᱟᱹᱲᱦᱟᱹᱭ ᱠᱟᱱᱟ᱾ ᱡᱩᱫᱤ ᱢᱟᱨᱟᱝ ᱵᱩᱨᱩ ᱵᱟᱵᱚᱱ ᱵᱟᱧᱪᱟᱣ ᱫᱚᱦᱚᱭᱟ, ᱟᱹᱫᱤᱵᱟᱹᱥᱤ ᱥᱚᱢᱟᱡᱽ ᱪᱟᱵᱟᱭᱮᱱᱟ ᱵᱚᱱ, ᱥᱚᱛᱟ ᱵᱚᱱ ᱪᱟᱵᱟᱜᱼᱟ, ᱥᱚᱛᱟ ᱵᱚᱱ ᱪᱟᱵᱟᱜᱼᱟ᱾ ᱚᱱᱟ ᱤᱭᱟᱹᱛᱮ ᱠᱮᱴᱮᱡᱚᱜ ᱢᱟᱵᱚᱱ᱾ ᱟᱨ ᱛᱮᱦᱮᱧ ᱛᱤᱱᱟᱹᱜ MLA ᱢᱮᱱᱟᱜ ᱠᱚᱣᱟ, ᱤᱧ ᱫᱚ ᱵᱟᱹᱧ, ᱟᱯᱮ ᱦᱚᱸ ᱨᱚᱨᱚᱲ ᱦᱩᱭᱩᱜ ᱛᱟᱯᱮᱭᱟ᱾ ᱟᱯᱮ ᱨᱚᱨᱚᱲ ᱦᱩᱭᱩᱜ ᱛᱟᱯᱮᱭᱟ ᱡᱮ ᱟᱢ ᱥᱤᱰᱩᱞ ᱮᱨᱤᱭᱟ ᱠᱷᱚᱱ ᱦᱚᱲ ᱦᱚᱯᱚᱱᱟᱜ ᱵᱷᱳᱴ ᱛᱮ ᱡᱤᱛᱟᱹᱣ ᱠᱟᱛᱮ ᱪᱟᱞᱟᱣ ᱠᱟᱱᱟ ᱟᱨ ᱱᱤᱛ ᱦᱟᱹᱵᱤᱡ ᱟᱢ ᱥᱚᱫᱚᱨ ᱨᱮ ᱠᱟᱛᱷᱟ ᱵᱟᱢ ᱨᱚᱲ ᱮᱫᱟ᱾ ᱟᱨ ᱱᱤᱭᱟᱹ ᱫᱚ ᱤᱧ ᱞᱟᱹᱭ ᱯᱮ ᱠᱟᱱᱟ, ᱱᱤᱭᱟᱹ ᱫᱚ ᱵᱤᱫᱷᱟᱱ ᱥᱚᱵᱷᱟ ᱮᱦᱚᱵᱟ ᱱᱟᱦᱟᱜ, ᱤᱧ ᱫᱚ ᱮᱴᱟᱜ ᱫᱷᱟᱸᱫᱟ ᱫᱚᱧ ᱵᱟᱹᱜᱤᱭᱟ ᱡᱚᱛᱚ᱾ ᱮᱠᱮᱱ SPT act, CNT act, ᱢᱟᱨᱟᱝ ᱵᱩᱨᱩ᱾ ᱢᱟᱨᱥᱟᱞ ᱟᱨᱴ ᱦᱩᱭᱩᱜᱼᱟ, ᱢᱟᱨᱥᱟᱞ ᱟᱨᱴ ᱦᱩᱭᱩᱜᱼᱟ᱾ ᱢᱮᱱᱠᱷᱟᱱ ᱰᱮᱞᱤ, ᱰᱮᱞᱤ ᱥᱚᱨᱠᱟᱨ ᱤᱧ ᱟᱠᱵᱟᱠᱟᱣᱮᱭᱟ, ᱰᱮᱞᱤ᱾ ᱟᱨ ᱪᱤᱠᱟᱛᱤᱧ ᱯᱟᱹᱛᱭᱟᱹᱣᱮᱭᱟ ᱱᱤᱛ ᱱᱩᱭ? ᱪᱤᱠᱟᱛᱤᱧ ᱯᱟᱹᱛᱭᱟᱹᱣᱮᱭᱟ? ᱤᱧ ᱵᱤᱫᱷᱟᱱ ᱥᱚᱵᱷᱟ ᱨᱮ ᱚᱠᱟ ᱦᱤᱞᱳᱜ ᱨᱚᱲ ᱠᱮᱫᱟᱭ, 1932 खतियान के आधार पर नियोजन नीति नहीं होगा, कोर्ट में खारिज हो जाएगा। ᱴᱮᱵᱩᱞ ᱨᱮᱧ ᱛᱟᱹᱠᱤᱡ ᱠᱮᱫᱟ, ᱵᱚᱦᱚᱜ ᱟᱨᱤᱧ ᱩᱰᱩᱠ ᱮᱱᱟ᱾ ᱟᱨ ᱢᱤᱰᱤᱭᱟ ᱨᱮ ᱨᱟᱜ ᱠᱟᱛᱮ ᱨᱚᱲ ᱟᱠᱟᱫ ᱵᱚᱞᱮ᱾ ᱟᱨᱦᱚᱸ ᱱᱤᱛᱚᱜ ᱫᱚ ᱢᱮᱱᱫᱟ, ᱪᱷᱟᱛᱨᱚ ᱠᱚ ᱟᱱᱫᱳᱞᱚᱱ ᱠᱮᱫ ᱠᱷᱟᱱ ᱢᱮᱱᱫᱟ, ᱪᱷᱟᱛᱨᱚ ᱡᱮᱥᱟ ᱵᱚᱞᱮᱜᱟ ᱣᱮᱥᱟ ᱦᱳᱜᱟ᱾ ᱟᱨᱮ, ᱚᱱᱠᱟ ᱦᱩᱭᱩᱜ ᱠᱟᱱ ᱠᱷᱟᱱ ᱫᱚ ᱞᱟᱦᱟ ᱨᱮᱜᱮ ᱟᱢ ᱪᱮᱫᱟᱜ ᱵᱟᱢ ᱠᱩᱞᱤ ᱞᱮᱫ ᱠᱚᱣᱟ? ᱱᱤᱛᱚᱜ ᱫᱚ ᱡᱚᱦᱟᱨ ᱡᱟᱛᱨᱟ᱾ ᱪᱮᱫ ᱨᱮᱭᱟᱜ ᱡᱚᱦᱟᱨ ᱡᱟᱛᱨᱟ? ᱟᱫᱚ ᱚᱱᱟ ᱠᱚᱫᱚ ᱡᱚ ᱵᱷᱤ ᱦᱳ, ᱢᱮᱱᱠᱷᱟᱱ ᱟᱵᱚᱣᱟᱜ ᱚᱠᱛᱮ ᱠᱟᱱᱟ ᱱᱤᱛᱚᱜ᱾ ᱟᱨ ᱱᱚᱣᱟ ᱚᱠᱛᱮ ᱨᱮ ᱡᱩᱫᱤ ᱟᱵᱚ ᱵᱟᱵᱚᱱ ᱧᱮᱞ, ᱚᱠᱛᱮ ᱵᱚᱱ ᱧᱮᱞ ᱩᱨᱩᱢ ᱞᱮᱠᱷᱟᱱ, ᱛᱚ ᱟᱹᱰᱤ ᱢᱩᱥᱠᱤᱞ ᱦᱩᱭᱩᱜᱼᱟ᱾ ᱟᱫᱚ ᱱᱤᱭᱟᱹ ᱫᱚ ᱪᱟᱦᱮ ᱯᱮ ᱨᱟᱸᱜᱟᱣᱟᱹᱧ, ᱪᱟᱦᱮ ᱯᱮ ᱮᱫᱽᱨᱮᱭᱟᱹᱧ, ᱵᱚᱞᱮ ᱨᱚᱲ ᱜᱤᱭᱟᱹᱧ, ᱱᱚᱣᱟ ᱞᱟᱹᱜᱤᱫ ᱛᱮᱜᱮ ᱦᱚᱲ ᱠᱚ ᱠᱩᱞ ᱟᱠᱟᱫᱤᱧᱟ ᱵᱤᱫᱷᱟᱱ ᱥᱚᱵᱷᱟ ᱛᱮ, ᱨᱚᱲ ᱜᱤᱭᱟᱹᱧ᱾ ᱟᱨ ᱤᱧ ᱨᱮᱱ ᱴᱷᱮᱱ ᱵᱟᱹᱧ ᱨᱚᱲ ᱠᱷᱟᱱ ᱚᱠᱚᱭ ᱴᱷᱮᱱ ᱨᱚᱲᱟ? ᱱᱤᱛ ᱦᱚᱸ ᱤᱧ ᱨᱮᱱ ᱦᱚᱲ ᱢᱟᱱᱟᱣ ᱠᱟᱛᱮ ᱤᱧ ᱦᱤᱡᱩᱜ ᱠᱟᱱᱟ᱾ ᱟᱨ ᱱᱚᱰᱮ ᱮᱴᱟᱜ ᱠᱚᱠᱚ ᱯᱚᱞᱤᱴᱤᱠᱥ ᱮᱫ ᱠᱟᱱᱟ᱾ ᱟᱫᱚ ᱚᱠᱟ ᱥᱮᱫ ᱵᱚᱱ ᱪᱟᱞᱟᱜᱼᱟ? ᱧᱮᱞ ᱠᱟᱛᱮ ᱦᱚᱸ ᱵᱟᱵᱚᱱ ᱧᱮᱞ ᱩᱨᱩᱢᱟ᱾ ᱟᱫᱚ ᱫᱟᱭᱟ ᱠᱟᱛᱮ ᱛᱷᱚᱲᱟ ᱜᱟᱞᱟᱛ ᱥᱟᱞᱟᱛ ᱨᱚᱲᱮᱫ ᱠᱷᱟᱡ ᱤᱠᱟᱹ ᱦᱚᱧ ᱠᱷᱚᱡᱚᱜᱚᱜ ᱠᱟᱱᱟ᱾ ᱢᱮᱱᱠᱷᱟᱱ ᱱᱤᱛᱚᱜ ᱪᱟᱦᱮ ᱫᱚ ᱡᱟᱦᱟᱸ ᱞᱮᱠᱟ ᱠᱟᱱ ᱜᱮ, ᱟᱫᱚ ᱚᱱᱮ ᱠᱚ ᱢᱮᱱᱟ, ᱡᱚᱛᱚ ᱦᱚᱲ ᱫᱚ ᱢᱤᱫ ᱫᱚᱢ ᱛᱮᱫᱚ ᱵᱟᱢ ᱞᱟᱲᱟᱣ ᱫᱟᱲᱮᱭᱟᱜᱼᱟ᱾ ᱥᱟᱹᱦᱤ ᱦᱚᱨ ᱛᱮ ᱞᱟᱲᱟᱣ ᱦᱩᱭᱩᱜᱼᱟ᱾ ᱟᱨ ᱥᱟᱹᱦᱤ ᱦᱚᱨ ᱛᱮᱢ ᱞᱟᱲᱟᱣ ᱠᱷᱟᱱ ᱫᱚ ᱦᱚᱲ ᱠᱚ ᱯᱟᱸᱡᱟ ᱢᱮᱜᱮᱭᱟ᱾ ᱛᱮᱦᱮᱧ ᱚᱱᱠᱟᱱ ᱦᱚᱲ ᱨᱮᱱ ᱵᱚᱝᱥᱚ ᱠᱟᱱᱟ ᱵᱚᱱ, ᱥᱤᱫᱩ ᱠᱟᱹᱱᱦᱩ ᱪᱟᱸᱫᱽ ᱵᱷᱟᱭᱨᱚ ᱨᱮᱱ, ᱛᱤᱞᱠᱟᱹ ᱵᱟᱵᱟ ᱨᱮᱱ ᱵᱚᱝᱥᱚ ᱠᱟᱱᱟ ᱵᱚᱱ᱾ ᱟᱨ ᱛᱮᱦᱮᱧ ᱫᱚᱵᱚᱱ ᱯᱚᱪᱨᱟ ᱪᱟᱵᱟᱜ ᱠᱟᱱᱟ ᱟᱯᱱᱟᱨ ᱦᱚᱠ ᱟᱹᱭᱫᱟᱹᱨᱤ᱾ ᱩᱱᱠᱩ ᱫᱚ ᱱᱚᱣᱟ ᱦᱟᱥᱟ, ᱱᱚᱣᱟ ᱵᱷᱟᱥᱟ, ᱱᱚᱣᱟ ᱡᱩᱢᱤ ᱞᱟᱹᱜᱤᱫ, ᱥᱚᱢᱟᱡᱽ ᱞᱟᱹᱜᱤᱫ, ᱱᱚᱣᱟ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ᱾ ᱟᱨ ᱛᱮᱦᱮᱧ ᱫᱚ ᱟᱵᱚ ᱵᱟᱵᱚᱱ ᱛᱮᱭᱟᱨᱚᱜᱼᱟ᱾ ᱤᱧ ᱫᱚ ᱱᱤᱭᱟᱹ ᱜᱤᱧ ᱢᱮᱱᱟ, ᱥᱚᱝᱜᱚᱴᱷᱚᱱ ᱵᱚᱱ ᱵᱮᱱᱟᱣ ᱢᱟ᱾ ᱟᱨ ᱡᱟᱵ ᱡᱟᱵ ᱢᱤᱴᱤᱝ ᱦᱩᱭᱩᱜᱼᱟ, ᱟᱨ ᱥᱟᱹᱨᱤᱜᱮ ᱥᱚᱵᱥᱮ ᱢᱟᱨᱟᱝ ᱠᱟᱛᱷᱟ ᱫᱚ ᱠᱟᱱᱟ ᱯᱷᱟᱱᱰᱤᱝ᱾ ᱯᱷᱟᱱᱰᱤᱝ ᱵᱟᱹᱱᱩᱜᱼᱟ ᱟᱵᱚ ᱴᱷᱮᱱ᱾ ᱟᱫᱚ ᱮᱱᱦᱚᱸ ᱵᱚᱱ ᱢᱮᱱ ᱞᱮᱠᱷᱟᱱ ᱵᱚᱱ ᱯᱷᱟᱱᱰᱤᱝ ᱫᱟᱲᱮᱭᱟᱜᱼᱟ᱾ ᱛᱮᱦᱮᱧ ᱢᱟᱱᱞᱤᱭᱟ ᱠᱷᱤᱪᱲᱤ ᱵᱮᱱᱟᱣ ᱮᱱᱟ, ᱥᱮ ᱜᱟᱯᱟ ᱟᱨᱦᱚᱸ ᱦᱩᱭᱩᱜᱼᱟ, ᱥᱮ ᱪᱮᱫ ᱪᱚ ᱚᱱᱠᱟᱱ ᱯᱨᱳᱜᱨᱟᱢ ᱦᱩᱭᱩᱜᱼᱟ᱾ ᱟᱫᱚ ᱱᱚᱣᱟ ᱞᱟᱹᱜᱤᱫ ᱫᱚ ᱡᱚ ᱜᱮᱢ ᱫᱟᱲᱮᱭᱟᱜᱼᱟ᱾ ᱠᱳᱭ ᱡᱟᱹᱨᱩᱲ ᱵᱟᱝ ᱠᱟᱱᱟ ᱡᱮ 1000 ᱴᱟᱠᱟ ᱢᱮ, ᱠᱳᱭ ᱡᱟᱹᱨᱩᱲ ᱵᱟᱝ ᱠᱟᱱᱟ ᱡᱮ 100 ᱴᱟᱠᱟ ᱢᱮ, 50 ᱴᱟᱠᱟ ᱦᱚᱸᱢ ᱮᱢ ᱫᱟᱲᱮᱭᱟᱜᱼᱟ᱾ ᱟᱢᱟᱜ ᱛᱤᱱᱟᱹᱜ ᱫᱟᱲᱮᱭᱟᱜᱼᱟ, 5 ᱴᱟᱠᱟ ᱦᱚᱸᱢ ᱮᱢ ᱫᱟᱲᱮᱭᱟᱜᱼᱟ᱾ ᱫᱷᱤᱨᱮ ᱫᱷᱤᱨᱮ ᱵᱩᱱᱫ ᱵᱩᱱᱫ ᱥᱮ ᱛᱟᱞᱟ ᱵᱷᱚᱨᱛᱟ ᱦᱮ᱾ ᱦᱩᱭᱩᱜ ᱛᱟᱵᱚᱱᱟ᱾ ᱟᱨ ᱱᱚᱣᱟ ᱧᱩᱛᱩᱢ ᱛᱮ ᱟᱛᱳ ᱨᱮᱵᱚᱱ ᱪᱟᱞᱟᱣ ᱞᱮᱱᱠᱷᱟᱱ ᱠᱚᱭᱮ ᱡᱚᱱ ᱞᱮᱠᱟ ᱠᱚ ᱮᱢᱟ ᱵᱚᱱᱟ, ᱠᱩᱥᱤ ᱛᱮᱠᱚ ᱮᱢᱟ ᱵᱚᱱᱟ, ᱵᱟᱠᱚ ᱨᱩᱣᱟᱹᱲ ᱵᱚᱱᱟ ᱟᱛᱳ ᱦᱚᱲ᱾ ᱟᱫᱚ ᱵᱚᱱ ᱪᱟᱞᱟᱜᱼᱟ ᱛᱚᱵᱮ ᱱᱤ, ᱱᱚᱣᱟ ᱦᱚᱸᱵᱚᱱ ᱪᱤᱠᱟᱭᱟ᱾ ᱟᱫᱚ ᱠᱟᱨᱡᱚ ᱦᱚᱸ ᱟᱹᱰᱤ ᱜᱷᱟᱹᱲᱤᱡ ᱥᱚᱢᱚᱭ ᱵᱟᱹᱧ ᱨᱚᱲᱟ, ᱟᱨ ᱟᱹᱰᱤ ᱜᱷᱟᱹᱲᱤᱡ ᱮᱱᱟᱝ ᱠᱷᱚᱱ ᱢᱮᱱᱟᱜ ᱯᱮᱭᱟ, ᱟᱨ ᱫᱟᱜ ᱢᱟᱹᱲᱤ ᱠᱚ ᱛᱮᱭᱟᱨ ᱠᱟᱱᱟ᱾ ᱟᱫᱚ ᱚᱱᱟ ᱵᱟᱢ ᱨᱚᱲ ᱢᱟᱢ ᱨᱚᱲ ᱠᱮᱫ ᱜᱮ, ᱮᱦᱚᱵ ᱠᱮᱫ ᱡᱚᱜ ᱜᱮ ᱛᱷᱚᱲᱟ ᱵᱚᱦᱩᱛ ᱵᱚᱱ ᱮᱦᱚᱵ ᱠᱮᱭᱟ᱾ ᱡᱚᱜ ᱜᱮ ᱮᱢ ᱫᱟᱲᱮ ᱚᱠᱚᱭ ᱯᱟᱥᱮᱡ ᱵᱟᱠᱚ ᱥᱟᱯᱲᱟᱣ ᱠᱟᱛᱮ ᱯᱮ ᱦᱮᱡ ᱠᱟᱱ ᱨᱮᱦᱚᱸ, ᱮᱱᱦᱚᱸ ᱡᱚᱜ ᱜᱮ᱾ ᱦᱮᱸ, ᱚᱱᱠᱟ ᱠᱟᱛᱮ ᱜᱮ ᱢᱟ ᱤᱭᱟᱹ ᱛᱟᱵᱚᱱ᱾ ᱱᱚᱣᱟ ᱫᱚᱵᱚᱱ ᱮᱦᱚᱵ ᱠᱮᱫᱟ ᱛᱮᱦᱮᱧ ᱫᱚ᱾ ᱵᱩᱡᱷᱟᱹᱣ? ᱟᱨ ᱱᱚᱣᱟᱛᱮ ᱟᱛᱳ ᱟᱛᱳ ᱨᱮ ᱢᱮᱢᱵᱟᱨ ᱵᱚᱱ ᱵᱮᱱᱟᱣ ᱠᱚᱣᱟ, ᱟᱛᱳ ᱟᱛᱳ ᱨᱮ ᱢᱟᱹᱡᱷᱤ ᱠᱚ, ᱟᱛᱳ ᱟᱛᱳ ᱨᱮ ᱵᱚᱱ ᱱᱚᱝᱠᱟ ᱜᱮ ᱜᱟᱢᱪᱷᱟ ᱤᱭᱟᱹ ᱠᱟᱛᱮ ᱰᱟᱹᱝᱨᱤ ᱟᱱᱛᱮ ᱵᱚᱱ ᱪᱟᱞᱟᱜᱼᱟ᱾ ᱯᱟᱹᱛᱭᱟᱹᱣ ᱟᱱᱛᱮ ᱫᱮᱱ ᱱᱚᱣᱟ ᱵᱟᱠᱷᱨᱟ ᱠᱟᱱᱟ, ᱡᱚᱜ ᱜᱮᱯᱮ ᱮᱢᱚᱜ, ᱮᱢᱚᱜ ᱜᱮᱭᱟ ᱠᱚ᱾ ᱢᱟ ᱱᱚᱣᱟ ᱜᱟᱢᱪᱷᱟ ᱜᱚᱪᱷᱟ ᱫᱚ ᱦᱩᱭᱩᱜ ᱠᱟᱱᱟ ᱢᱟᱨᱟᱝ ᱵᱩᱨᱩ ᱦᱟᱨᱟ ᱨᱟᱠᱟᱵ ᱞᱟᱹᱜᱤᱫ ᱡᱟᱦᱟᱸ ᱛᱤᱱᱟᱹᱜ ᱜᱮᱵᱚᱱ ᱫᱟᱲᱮᱭᱟᱜ᱾ ᱟᱨ ᱵᱟᱝ, ᱴᱷᱤᱠ ᱜᱮᱭᱟ, ᱡᱟᱦᱟᱸᱭ ᱴᱷᱮᱱ ᱵᱚᱱ ᱚᱠᱚᱭ ᱵᱟᱫ ᱵᱟᱫ ᱠᱟᱱᱟ, ᱠᱷᱟᱹᱞᱤ ᱱᱚᱣᱟ ᱫᱚ ᱩᱱᱤ ᱮᱦᱚᱵ ᱠᱟᱫᱟ ᱛᱮᱦᱮᱧ ᱫᱚ᱾ ᱮᱦᱚᱵ ᱟᱵᱚᱱ ᱛᱚᱵᱮ ᱱᱮ ᱵᱚᱞᱟ᱾ ᱠᱷᱟᱹᱞᱤ ᱱᱚᱣᱟ ᱫᱚᱵᱚᱱ ᱨᱚᱦᱚᱭ ᱠᱟᱫᱟ, ᱵᱟᱲᱦᱟᱜᱼᱟ ᱱᱟᱦᱟᱜ᱾ ᱮᱠᱫᱚᱢ ᱥᱣᱮᱪᱪᱷᱟ ᱛᱮ, ᱡᱚᱜ ᱜᱮ ᱢᱮᱱᱟᱜᱼᱟ᱾ ᱦᱮᱸ, ᱠᱳᱭ ᱫᱤᱠᱠᱚᱛ ᱵᱟᱝ ᱠᱟᱱᱟ᱾ ᱮᱦᱚᱵ ᱠᱟᱫᱟ᱾ ᱟᱨ ᱟᱵᱚᱣᱟᱜ, ᱟᱵᱚ ᱫᱚ ᱟᱸᱡᱚᱢ ᱯᱮ, ᱱᱟᱥᱮᱭᱟᱜ ᱢᱤᱫ ᱠᱟᱛᱷᱟ, ᱮᱠᱮᱱ ᱨᱚᱲ ᱛᱮᱫᱚ ᱵᱟᱝ, ᱟᱵᱚ ᱴᱷᱮᱱ ᱰᱚᱠᱩᱢᱮᱱᱴ ᱢᱮᱱᱟᱜᱼᱟ, ᱰᱚᱠᱩᱢᱮᱱᱴ ᱢᱮᱱᱟᱜᱼᱟ, ᱮᱠᱫᱚᱢ ᱚᱛᱷᱮᱱᱴᱤᱠ ᱯᱨᱩᱯᱷ ᱢᱮᱱᱟᱜᱼᱟ᱾ ᱟᱨ ᱵᱟᱝ ᱠᱚ ᱛᱟᱭᱚᱢ ᱦᱚᱪᱚ ᱫᱟᱲᱮᱭᱟᱵᱚᱱᱟ, ᱪᱮᱫᱟᱜ ᱡᱮ ᱜᱟᱡᱮᱴ ᱨᱮᱦᱚᱸ ᱢᱮᱱᱟᱜᱼᱟ ᱟᱨ ᱠᱳᱨᱴ ᱨᱮᱭᱟᱜ ᱦᱚᱸ ᱢᱮᱱᱟᱜᱼᱟ᱾ ᱱᱚᱣᱟ ᱛᱮ ᱟᱞᱚᱯᱮ ᱛᱟᱭᱚᱢᱚᱜ ᱛᱟᱵᱚᱱᱟ, ᱚᱱᱛᱮ ᱠᱷᱚᱱ ᱦᱚᱸ ᱫᱟᱲᱮ ᱵᱚᱱ ᱧᱟᱢᱟ ᱟᱨ ᱢᱟᱨᱟᱝ ᱵᱩᱨᱩ ᱥᱮᱫ ᱠᱷᱚᱱ ᱫᱟᱲᱮ ᱵᱚᱱ ᱧᱟᱢ ᱜᱮ᱾ ᱟᱨ ᱢᱤᱫᱴᱮᱡ ᱠᱟᱛᱷᱟ ᱞᱟᱹᱭ ᱯᱮᱭᱟ, ᱚᱠᱟ ᱠᱚ ᱠᱮᱥ ᱟᱠᱟᱫ, ᱱᱟᱥᱮᱭᱟᱜ ᱟᱸᱡᱚᱢ ᱯᱮ, ᱚᱠᱟ ᱠᱚ ᱠᱮᱥ ᱟᱠᱟᱫᱟ ᱤᱧ ᱧᱩᱛᱩᱢ ᱛᱮ, ᱤᱧ ᱧᱩᱛᱩᱢ ᱛᱮᱠᱚ ᱠᱮᱥ ᱟᱠᱟᱫ ᱛᱟᱦᱮᱸᱜᱼᱟ, ᱤᱧ ᱨᱮᱱ ᱚᱲᱟᱜ ᱦᱚᱲ ᱢᱮᱱ ᱠᱮᱫᱟ ᱠᱮᱥ ᱟᱠᱟᱫ, ᱤᱧ ᱨᱮᱱ ᱚᱲᱟᱜ ᱫᱚ ᱯᱟᱲᱦᱟᱣ ᱞᱮᱠᱷᱟ ᱦᱚᱲ ᱵᱟᱝ ᱠᱟᱱᱟ, ᱢᱮᱱᱫᱟ ᱠᱮᱥ ᱟᱠᱟᱫ, ᱠᱮᱥ ᱟᱠᱟᱫ ᱢᱮᱭᱟ ᱠᱚ, ᱠᱳᱭ ᱵᱟᱛ ᱵᱟᱝ ᱠᱟᱱᱟ᱾ ᱚᱸᱰᱮ ᱜᱮ ᱤᱧ ᱡᱚᱦᱟᱨ ᱠᱟᱛᱮ ᱤᱧ ᱢᱟᱨᱟᱝ ᱵᱩᱨᱩᱧ ᱫᱤᱥᱟᱹ ᱠᱮᱫᱮᱭᱟ᱾ ᱟᱨ ᱱᱤᱛ ᱦᱟᱹᱵᱤᱡ ᱛᱮ ᱯᱟᱥᱮᱡ ᱚᱠᱚᱭ ᱵᱟᱲᱟᱭ ᱫᱟ ᱠᱮᱱᱥᱮᱞᱚᱜᱼᱟ ᱥᱮ ᱪᱤᱠᱟᱹᱜᱼᱟ? ᱠᱮᱱᱥᱮᱞᱚᱜᱼᱟ ᱱᱟᱦᱟᱜ᱾ ᱠᱮᱱᱥᱮᱞᱚᱜᱼᱟ᱾ ᱪᱮᱫᱟᱜ ᱤᱧ ᱢᱟ ᱥᱟᱹᱦᱤ ᱠᱟᱛᱷᱟᱧ ᱨᱚᱲ ᱠᱟᱫ ᱛᱚ᱾ ᱤᱧ ᱢᱟᱧ ᱢᱮᱱ ᱠᱮᱫ, "हमारा आदमी नंगा नहीं समझता है, हम लोग साला लंगटा बोलते हैं।" ᱟᱫᱚ ᱨᱚᱲ ᱠᱟᱛᱮ ᱪᱮᱫ ᱤᱧ ᱵᱟᱹᱲᱤᱡ ᱠᱟᱜ ᱠᱚᱣᱟ ᱛᱚ? ᱦᱮᱸ? अब आपको ठेस लगा, और हमारे जो यहाँ ᱢᱟᱹᱡᱷᱤ ᱛᱷᱟᱱ ᱨᱮᱭᱟᱜ ᱚᱠᱟ ᱵᱚ ᱵᱷᱳᱴ ᱢᱚᱴᱚ ᱦᱚᱪᱚ ᱠᱟᱫᱟ, ᱟᱞᱮ ᱫᱚ ᱴᱷᱮᱥ ᱫᱚ ᱵᱟᱝ ᱯᱳᱸᱪᱷᱟᱣ ᱠᱟᱜ ᱞᱮᱭᱟ ᱥᱮ ᱪᱮᱫ? ᱟᱨ ᱥᱟᱹᱨᱤ ᱜᱤᱧ ᱡᱚᱦᱟᱨ ᱠᱟᱫᱟ, ᱯᱟᱥᱮᱡ ᱚᱠᱚᱭ ᱵᱟᱲᱟᱭ ᱱᱚᱣᱟ ᱫᱚ ᱪᱟᱵᱟᱜᱼᱟ ᱱᱟᱦᱟᱜ ᱤᱱᱠᱟ ᱛᱮᱜᱮ᱾ ᱪᱟᱞᱤᱭᱮ, ᱢᱟ, ᱟᱫᱚ ᱫᱟᱜ ᱢᱟᱹᱰᱤ ᱠᱚᱨᱮ ᱦᱚᱸ ᱥᱚᱢᱚᱭ ᱦᱩᱭᱩᱜ ᱠᱟᱱᱟ᱾ ᱢᱟ, ᱱᱤᱭᱟᱹ ᱠᱚ ᱢᱮᱱ ᱵᱟᱲᱟ ᱠᱟᱛᱮ ᱜᱮ ᱡᱚᱛᱚ ᱠᱚ ᱡᱚᱦᱟᱨ᱾ ᱢᱟᱱᱚᱛᱟᱱ ᱮᱢᱮᱞᱮ ᱥᱟᱦᱮᱵ, ᱟᱨ ᱮᱢᱮᱞᱮ ᱫᱚ ᱱᱚᱰᱮ ᱵᱟᱞᱮ ᱢᱮᱛᱟᱢᱟ, ᱱᱚᱰᱮ ᱢᱟᱨᱟᱝ ᱵᱩᱨᱩ ᱧᱩᱛᱩᱢ ᱛᱮ ᱟᱢᱟᱜ ᱞᱟᱹᱭ ᱛᱟᱵᱚᱱ ᱢᱮ᱾ ᱟᱞᱮ ᱫᱚ ᱯᱩᱨᱟᱹ ᱥᱚᱢᱟᱡᱽ ᱟᱢ ᱛᱮᱜᱮ ᱢᱮᱱᱟᱜ ᱞᱮᱭᱟ, ᱢᱟᱱᱮ ᱟᱹᱭᱩᱨ ᱛᱟᱵᱚᱱ ᱢᱮ᱾ ᱟᱨ ᱟᱹᱱ ᱟᱹᱨᱤ ᱨᱮᱱᱟᱜ ᱠᱟᱛᱷᱟ ᱡᱮᱢ ᱢᱮᱱ ᱠᱮᱫᱟ, ᱚᱱᱟ ᱟᱞᱮ ᱯᱟᱹᱛᱭᱟᱹᱣ ᱢᱮᱱᱟᱜᱼᱟ, ᱚᱱᱟ ᱠᱟᱛᱷᱟᱢ ᱫᱚᱦᱚᱭᱟ᱾ ᱫᱚᱥᱟᱨ ᱠᱟᱛᱷᱟ, ᱡᱟᱹᱥᱛᱤ ᱠᱚᱢᱤᱴᱤ ᱠᱚ ᱡᱟᱦᱟᱸ ᱠᱟᱛᱷᱟ ᱛᱟᱵᱚᱱᱟ, ᱦᱤᱡᱩᱜ ᱠᱟᱱ